ᱦᱮᱞᱳ᱾ ᱦᱮᱸ, ᱦᱮᱞᱳ᱾ ᱦᱮᱸ, ᱜᱚᱝᱠᱮ, ᱥᱮᱛᱟᱜ ᱥᱟᱹᱜᱩᱱ᱾ ᱦᱳᱭ, ᱢᱟ ᱡᱚᱦᱟᱨ ᱜᱮ, ᱡᱚᱦᱟᱨ, ᱡᱚᱦᱟᱨ, ᱡᱚᱦᱟᱨ᱾ ᱦᱮᱸ, ᱢᱤᱫ ᱫᱤᱱ ᱚᱠᱟ ᱠᱷᱚᱡ ᱪᱚᱢ ᱯᱷᱳᱱ ᱞᱮᱫᱟ, ᱧᱮᱞ ᱫᱟᱹᱧ ᱥᱮᱛᱟᱜ ᱵᱮᱲᱟ᱾ ᱦᱮᱸ, ᱢᱤᱫ ᱜᱷᱟᱹᱲᱤᱡ ᱢᱟᱲᱟᱝ, ᱢᱟᱱᱮ, ᱚᱱᱟ ᱵᱷᱤᱰᱤᱭᱳᱧ ᱧᱮᱞᱮᱫ ᱛᱟᱦᱮᱱᱟ᱾ ᱟᱫᱚᱧ ᱧᱮᱞ ᱠᱮᱜᱼᱟ, ᱠᱤᱪᱷᱩ ᱥᱟᱹᱨᱤ ᱫᱷᱚᱨᱚᱢ ᱠᱚᱨᱮᱱᱟᱜ ᱤᱭᱟᱹ ᱢᱮᱱᱟᱜᱼᱟ, ᱚᱞ ᱢᱮᱱᱟᱜᱼᱟ, ᱚᱱᱟ ᱠᱚᱜᱮᱧ ᱟᱸᱡᱚᱢᱮᱫ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱫᱚᱧ ᱢᱮᱱᱟ, ᱫᱮᱠᱷᱤ, ᱩᱱᱤ ᱜᱚᱢᱠᱮ ᱥᱟᱶ ᱤᱧ ᱠᱟᱹᱴᱤᱡ ᱤᱧ ᱠᱩᱠᱞᱤ ᱨᱚᱯᱚᱲ ᱧᱚᱜᱚᱜᱼᱟ᱾ ᱚ, ᱟᱨ ᱟᱢᱟᱜ ᱴᱷᱤᱠᱟᱹᱱᱟ ᱫᱚ ᱜᱚᱢᱠᱮ? ᱤᱧᱟᱹᱜ ᱧᱩᱛᱩᱢ ᱫᱚ ᱢᱚᱫᱚᱱ ᱢᱩᱨᱢᱩ᱾ ᱦᱮᱸ᱾ ᱟᱨ ᱟᱹᱛᱩ ᱫᱚ ᱦᱩᱭᱩᱜ ᱠᱟᱱ ᱛᱤᱧᱟᱹ ᱛᱮᱞᱤᱭᱟ ᱵᱷᱟᱥᱟ᱾ ᱦᱮᱸ᱾ ᱟᱨ ᱛᱷᱟᱱᱟ ᱫᱚ ᱵᱟᱜᱽᱢᱩᱱᱰᱤ᱾ ᱦᱮᱸ᱾ ᱟᱨ ᱡᱮᱞᱟ ᱫᱚ ᱯᱩᱨᱩᱞᱤᱭᱟᱹ ᱠᱟᱱᱟ, ᱟᱡᱚᱫᱤᱭᱟᱹ ᱵᱩᱨᱩ ᱪᱮᱛᱟᱱ᱾ ᱚ, ᱛᱟᱦᱞᱮ ᱟᱯᱮ ᱯᱩᱨᱩᱞᱤᱭᱟᱹ ᱜᱮ? ᱦᱳᱭ, ᱦᱳᱭ, ᱟᱡᱚᱫᱤᱭᱟᱹ ᱵᱩᱨᱩ ᱪᱮᱛᱟᱱ ᱨᱮ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱫᱚ ᱠᱩᱠᱞᱤ ᱫᱚ ᱱᱤᱭᱟᱹ ᱜᱮ ᱫᱚᱦᱚ ᱥᱟᱱᱟᱭᱮᱫ ᱞᱤᱫᱤᱧᱟ ᱡᱮ ᱥᱟᱹᱨᱤ ᱫᱷᱚᱨᱚᱢ ᱨᱮᱫᱚ ᱪᱮᱫ ᱪᱮᱫ ᱠᱚ ᱡᱚᱯᱲᱟᱣ ᱢᱮᱱᱟᱜ ᱛᱟᱵᱚᱱᱟ? ᱥᱟᱹᱨᱤ ᱫᱷᱚᱨᱚᱢ ᱨᱮ? ᱦᱮᱸ, ᱦᱮᱸ᱾ ᱦᱮᱸ᱾ ᱯᱨᱚᱛᱷᱚᱢ ᱨᱮ ᱥᱟᱹᱨᱤ ᱫᱷᱚᱨᱚᱢ ᱨᱮ ᱡᱚᱯᱲᱟᱣ ᱢᱮᱱᱟᱜᱼᱟ, ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱵᱚᱱ ᱡᱚᱱᱢᱚ ᱟᱠᱟᱱᱟ, ᱱᱚᱣᱟ ᱡᱚᱯᱲᱟᱣ ᱢᱮᱱᱟᱜᱼᱟ᱾ ᱟᱪᱪᱷᱟ᱾ ᱫᱚᱥᱟᱨ ᱫᱚ ᱡᱚᱯᱲᱟᱣ ᱢᱮᱱᱟᱜᱼᱟ, ᱡᱟᱦᱟᱸ ᱞᱟᱝ ᱨᱚᱲ ᱠᱟᱱᱟ ᱪᱤᱬᱤᱡ ᱠᱚᱲᱚᱡ, ᱪᱤᱬᱤᱡ ᱪᱚᱲᱚᱡ ᱟᱲᱟᱝ ᱛᱮ, ᱦᱮᱸ᱾ ᱱᱚᱜᱼᱚ ᱱᱟ ᱟᱲᱟᱝ ᱫᱚ ᱯᱤᱞᱪᱩ ᱦᱟᱲᱟᱢ ᱯᱤᱞᱪᱩ ᱵᱩᱲᱦᱤᱭᱟᱜ ᱥᱟᱱᱛᱟᱲ ᱞᱮᱠᱟ ᱠᱟᱛᱮ ᱟᱲᱟᱝ ᱠᱟᱱᱟ, ᱦᱮᱸ ᱥᱮ? ᱟᱪᱪᱷᱟ᱾ ᱟᱫᱚ ᱱᱚᱜᱼᱚ ᱱᱟ ᱫᱚ ᱯᱳᱭᱞᱳ ᱡᱚᱯᱲᱟᱣ᱾ ᱟᱪᱪᱷᱟ, ᱟᱪᱪᱷᱟ᱾ ᱢᱟᱱᱮ ᱡᱚᱱᱢᱚ ᱫᱚ ᱯᱳᱭᱞᱳ ᱡᱚᱯᱲᱟᱣ, ᱫᱚᱥᱟᱨ ᱫᱚ ᱱᱚᱜᱼᱚ ᱱᱟ ᱯᱟᱹᱨᱥᱤ ᱛᱮᱞᱟᱝ ᱨᱚᱲ ᱠᱟᱱᱟ᱾ ᱦᱮᱸ᱾ ᱱᱚᱣᱟ ᱫᱚ ᱟᱞᱟᱝ ᱥᱟᱱᱛᱟᱲ ᱞᱮᱠᱟ ᱠᱟᱛᱮ ᱞᱟᱝ ᱨᱚᱲ ᱠᱟᱱᱟ᱾ ᱤᱧ ᱦᱚᱸ ᱟᱢ ᱛᱩᱞᱩᱡ ᱤᱧ ᱨᱚᱲ ᱠᱟᱱᱟ ᱥᱟᱱᱛᱟᱲ ᱛᱮ, ᱟᱨ ᱟᱢ ᱦᱚᱸᱢ ᱨᱚᱲ ᱠᱟᱱᱟ ᱤᱧ ᱛᱩᱞᱩᱡ ᱥᱟᱱᱛᱟᱲ ᱛᱮ᱾ ᱦᱮᱸ, ᱦᱮᱸ, ᱦᱮᱸ᱾ ᱟᱫᱚ ᱱᱚᱜᱼᱚ ᱱᱟ ᱥᱟᱱᱛᱟᱲ ᱯᱟᱹᱨᱥᱤ ᱫᱚ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱥᱨᱤᱥᱴᱤ ᱟᱠᱟᱱ ᱠᱷᱟᱹᱛᱤᱨ ᱛᱮ ᱱᱚᱣᱟ ᱥᱟᱱᱛᱟᱲ ᱯᱟᱹᱨᱥᱤ ᱫᱚ ᱥᱟᱱᱛᱟᱲ ᱯᱟᱹᱨᱥᱤ ᱞᱮᱠᱟᱛᱮ, ᱵᱷᱟᱥᱟ ᱞᱮᱠᱟ ᱠᱟᱛᱮ 2003 ᱥᱟᱞ 22 ᱰᱤᱥᱮᱢᱵᱚᱨ ᱨᱮ ᱵᱷᱟᱨᱚᱛ ᱨᱮᱱ ᱥᱚᱝᱵᱤᱫᱷᱟᱱ ᱥᱚᱨᱠᱟᱨ ᱚᱥᱴᱚᱢ ᱛᱚᱯᱚᱥᱤᱞᱤ ᱠᱮᱫ ᱛᱟᱵᱚᱱᱟ ᱥᱟᱱᱛᱟᱲ ᱞᱮᱠᱟ ᱠᱟᱛᱮ᱾ ᱟᱪᱪᱷᱟ, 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 ᱟᱪᱪᱷᱟ᱾ ᱱᱚᱣᱟ ᱚᱥᱴᱚᱢ ᱛᱟᱹᱞᱤᱠᱟ ᱨᱮᱫᱚ ᱚᱠᱚᱭᱟᱜ ᱞᱟᱲᱟᱣᱱᱟ ᱛᱮ ᱚᱱᱛᱚᱨᱵᱷᱩᱠᱛᱚ ᱮᱱ ᱛᱟᱵᱚᱱᱟ? ᱦᱮᱸ, ᱟᱫᱚ ᱚᱱᱟ ᱫᱚ ᱦᱟᱸᱜ ᱟᱢ ᱵᱟᱲᱟᱭ ᱜᱮᱭᱟᱢ ᱚᱠᱚᱭ ᱠᱚᱣᱟᱜ ᱠᱚ ᱠᱟᱱ ᱛᱟᱦᱮᱸ, ᱱᱤᱥᱪᱚᱭ ᱥᱟᱱᱛᱟᱲ ᱠᱟᱱ ᱜᱮᱭᱟ ᱵᱚᱱ᱾ ᱟᱫᱚ ᱥᱟᱱᱛᱟᱲ ᱠᱚ ᱟᱛᱮᱫ ᱜᱮ ᱚᱱᱟ ᱫᱚ ᱥᱚᱝᱵᱤᱫᱷᱟᱱ ᱨᱮᱵᱚᱱ ᱥᱮᱞᱮᱫ ᱦᱚᱪᱚ ᱠᱟᱫᱟ, ᱮᱵᱚᱝ ᱮᱴᱟᱜ ᱡᱟᱹᱛᱤ ᱦᱚᱸᱠᱚ ᱜᱚᱲᱚ ᱫᱚᱠᱚ ᱮᱢ ᱠᱟᱜ ᱜᱮᱭᱟ᱾ ᱦᱮᱸ, ᱟᱫᱚ ᱚᱱᱟ ᱫᱚ ᱦᱟᱸᱜ ᱟᱢ ᱫᱚ, ᱤᱧ ᱦᱚᱸ ᱵᱟᱝ ᱵᱟᱲᱟᱭ ᱠᱟᱛᱷᱟ ᱫᱚ ᱵᱟᱝ ᱠᱟᱱᱟ, ᱟᱢ ᱵᱟᱝ ᱵᱟᱲᱟᱭ ᱠᱟᱛᱷᱟ ᱫᱚ ᱵᱟᱝ ᱠᱟᱱᱟ᱾ ᱟᱵᱚ ᱥᱟᱱᱛᱟᱲ ᱥᱚᱢᱟᱡᱽ ᱨᱮ ᱱᱤᱥᱪᱚᱭ ᱟᱵᱚᱨᱮᱱ ᱟᱹᱜᱩᱣᱟᱹᱱ ᱱᱤᱥᱪᱚᱭ ᱠᱚ ᱛᱟᱦᱮᱸ ᱞᱮᱱ ᱜᱮᱭᱟ, ᱵᱟᱝᱠᱷᱟᱱ ᱫᱚ ᱵᱤᱱᱟᱹ ᱟᱹᱜᱩᱣᱟᱹᱱ ᱛᱮᱠᱤ ᱦᱩᱭᱩᱜᱼᱟ? ᱦᱮᱸ? ᱵᱟᱝ, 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 ᱡᱮᱢᱚᱱ ᱟᱢ ᱱᱤᱛᱚᱜ ᱡᱮᱢᱚᱱ ᱥᱟᱹᱨᱤ ᱫᱷᱚᱨᱚᱢ ᱜᱚᱵᱮᱥᱚᱠ ᱢᱮᱱᱟᱜ ᱵᱮᱱᱟ᱾ ᱦᱮᱸ᱾ ᱚᱱᱠᱟ ᱜᱮᱛᱚ ᱱᱚᱣᱟ ᱨᱮ ᱢᱤᱫᱴᱤᱡ ᱜᱚᱵᱮᱥᱚᱠ ᱫᱚ ᱢᱮᱱᱟᱭᱟ᱾ ᱦᱮᱸ, ᱦᱮᱸ, ᱦᱮᱸ᱾ ᱟᱫᱚ ᱚᱱᱟ ᱨᱮᱫᱚ, ᱚᱱᱟ ᱠᱚ ᱤᱧ ᱦᱚᱸᱛᱚ, ᱡᱟᱦᱟᱸ ᱠᱚ ᱛᱚᱛᱛᱷᱚ ᱨᱮᱱᱟᱜ ᱵᱷᱤᱛᱛᱤ ᱵᱟᱠᱷᱟᱡ ᱛᱚ ᱤᱧ ᱠᱟᱛᱷᱟ ᱵᱟᱹᱧ ᱨᱚᱲᱟ, ᱦᱮᱸ ᱥᱮ? ᱦᱮᱸ, ᱦᱮᱸ᱾ ᱜᱚᱵᱮᱥᱚᱱᱟ ᱢᱟᱱᱮ ᱪᱮᱫ? ᱟᱢ ᱛᱚᱛᱛᱷᱚ ᱵᱤᱦᱤᱱ ᱠᱟᱛᱷᱟ ᱵᱟᱢ ᱨᱚᱲ ᱫᱟᱲᱮᱭᱟᱜᱼᱟ᱾ ᱦᱮᱸ᱾ ᱦᱮᱸ, ᱦᱮᱸ᱾ ᱟᱫᱚ ᱚᱸᱰᱮ ᱫᱚ ᱩᱱ ᱥᱚᱢᱚᱭ ᱫᱚ ᱟᱹᱰᱤ ᱨᱚᱠᱚᱢ ᱦᱚᱲ ᱟᱹᱰᱤ ᱥᱚᱢᱚᱭ ᱠᱚ ᱤᱭᱟᱹ ᱟᱠᱟᱫᱟ ᱠᱚ, ᱡᱟᱦᱟᱸ ᱠᱚ ᱛᱚᱛᱛᱷᱚ ᱫᱚ, ᱟᱫᱚ ᱚᱱᱟ ᱫᱚ ᱦᱟᱸᱜ ᱟᱹᱰᱤ ᱢᱟᱨᱟᱝ ᱠᱟᱛᱷᱟ ᱠᱟᱱᱟ᱾ ᱟᱫᱚ ᱡᱟᱠ, ᱢᱟᱱᱮ ᱥᱟᱹᱨᱤ ᱫᱷᱚᱨᱚᱢ ᱫᱚ ᱪᱮᱫ ᱪᱮᱫ ᱠᱚ ᱟᱛᱮ, ᱤᱱᱟᱹᱜᱤᱧ ᱞᱟᱹᱭᱫᱟ᱾ ᱟᱨ ᱦᱟᱱᱟ ᱫᱚ ᱦᱟᱸᱜ ᱵᱷᱟᱥᱟ ᱥᱮᱫ, ᱚᱱᱟ ᱥᱟᱹᱨᱤ ᱫᱷᱚᱨᱚᱢ ᱨᱮᱱᱟᱜ ᱢᱤᱫᱴᱤᱡ ᱚᱝᱥᱚ ᱚᱱᱟ ᱵᱷᱟᱥᱟ ᱥᱮᱫ ᱪᱟᱞᱟᱣ ᱮᱱᱟ᱾ ᱦᱮᱸ᱾ ᱟᱫᱚ ᱚᱱᱟ ᱫᱚ, ᱚᱱᱟ ᱢᱤᱫᱴᱤᱡ ᱤᱛᱤᱦᱟᱥ ᱠᱟᱱᱟ᱾ ᱵᱟᱹᱠᱤ ᱱᱤᱛᱚᱜ ᱡᱟᱦᱟᱸ ᱯᱟᱹᱨᱤᱥ ᱠᱚ, ᱡᱮᱢᱚᱱ ᱦᱩᱭᱩᱜ ᱠᱟᱱᱟ ᱥᱟᱱᱛᱟᱲ ᱯᱟᱹᱨᱤᱥ, ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱨᱮ, ᱰᱚᱴᱠᱟ, ᱢᱩᱨᱢᱩ᱾ ᱱᱚᱜᱼᱚ ᱱᱟ ᱫᱚ ᱟᱢ, ᱦᱮᱸ, ᱪᱮᱫ ᱢᱚᱫᱚᱱ ᱢᱩᱨᱢᱩ ᱥᱮ ᱪᱮᱫ ᱮᱢ ᱞᱟᱹᱭ ᱠᱮᱫᱟ? ᱦᱮᱸ᱾ ᱟᱢ ᱫᱚ ᱢᱚᱫᱚᱱ ᱢᱩᱨᱢᱩ ᱥᱮ ᱪᱮᱫ ᱮᱢ ᱞᱟᱹᱭ ᱠᱮᱫ ᱛᱟᱢᱟ? ᱦᱮᱸ, ᱦᱮᱸ᱾ ᱦᱮᱸ, ᱛᱟᱦᱞᱮ ᱱᱚᱜᱼᱚ ᱱᱟ ᱢᱩᱨᱢᱩ ᱯᱟᱹᱨᱤᱥ ᱠᱚ, ᱦᱮᱢᱵᱨᱚᱢ ᱯᱟᱹᱨᱤᱥ ᱠᱚ, ᱱᱚᱣᱟ ᱫᱚ ᱯᱨᱤᱛᱷᱤᱵᱤ ᱨᱮ ᱮᱴᱟᱜ ᱡᱟᱹᱛᱤ ᱠᱚ ᱛᱩᱞᱩᱡ ᱫᱚ ᱵᱟᱝ ᱢᱮᱥᱟᱜᱼᱟ᱾ ᱵᱟᱝ, ᱵᱟᱝ ᱜᱮᱛᱚ ᱢᱮᱥᱟᱜᱼᱟ᱾ ᱦᱮᱸ᱾ ᱮᱨᱯᱚᱨ ᱱᱚᱜᱼᱚᱭ ᱡᱟᱦᱟᱸ ᱥᱟᱱᱛᱟᱲᱤ ᱯᱟᱹᱨᱥᱤ ᱞᱟᱝ ᱥᱮᱞᱮᱫ ᱟᱠᱟᱱ ᱯᱟᱹᱨᱥᱤ ᱛᱮᱞᱟᱝ ᱨᱚᱲ ᱠᱟᱱᱟ, ᱱᱚᱣᱟ ᱯᱟᱹᱨᱥᱤ ᱦᱚᱸ ᱮᱴᱟᱜ ᱯᱟᱹᱨᱥᱤ ᱠᱚ ᱛᱩᱞᱩᱡ ᱵᱟᱝ ᱢᱮᱥᱟᱜᱼᱟ᱾ ᱦᱮᱸ᱾ ᱡᱮᱢᱚᱱ ᱥᱟᱨᱡᱚᱢ ᱫᱟᱨᱮ ᱦᱚᱸ ᱫᱟᱨᱮ ᱠᱟᱱᱟ, ᱩᱞ ᱫᱟᱨᱮ ᱦᱚᱸ ᱫᱟᱨᱮ ᱠᱟᱱᱟ, ᱢᱮᱱᱠᱷᱟᱱ ᱥᱟᱨᱡᱚᱢ ᱫᱟᱨᱮ ᱫᱚ ᱩᱞ ᱫᱟᱨᱮ ᱫᱚ ᱵᱟᱢ ᱢᱮᱛᱟᱜᱼᱟ ᱥᱮ? ᱵᱟᱝᱟ, ᱵᱟᱝᱟ᱾ ᱦᱮᱸ, ᱟᱫᱚ ᱱᱚᱜᱼᱚ ᱱᱟ ᱠᱚ ᱦᱚᱛᱮᱡ ᱛᱮᱜᱮ ᱟᱵᱚ ᱞᱮᱠᱟ ᱠᱟᱛᱮ ᱥᱟᱹᱨᱤ ᱠᱟᱱᱟ ᱵᱚᱱ᱾ ᱛᱟᱦᱞᱮ ᱱᱚᱣᱟ ᱦᱩᱭᱱᱟ ᱟᱢᱟᱜ ᱯᱳᱭᱞᱳ ᱡᱚᱱᱢᱚ ᱯᱚᱨᱤᱪᱚᱭ, ᱛᱟᱨᱯᱚᱨᱮ ᱟᱢᱟᱜ ᱯᱟᱹᱨᱥᱤ ᱦᱩᱭᱱᱟ, ᱯᱟᱹᱨᱤᱥ ᱦᱩᱭᱮᱱ ᱛᱟᱢᱟ, ᱦᱮᱸ, ᱛᱟᱨᱯᱚᱨᱮ ᱟᱢᱟᱜ ᱡᱟᱹᱛᱤ᱾ ᱱᱤᱛᱚᱜ ᱟᱵᱚ ᱫᱚᱵᱚᱱ ᱢᱮᱱᱟ ᱥᱟᱱᱛᱟᱲ ᱡᱟᱹᱛᱤ, ᱞᱟᱹᱭ ᱟᱵᱚᱱ? ᱦᱮᱸ, ᱦᱮᱸ᱾ ᱥᱮ ᱟᱵᱚ ᱵᱚᱱ ᱞᱟᱹᱭᱟ ᱠᱤ ᱟᱵᱚ ᱫᱚ ᱠᱷᱟᱲᱭᱟ ᱡᱟᱹᱛᱤ, ᱢᱩᱱᱰᱟᱹ ᱡᱟᱹᱛᱤ ᱠᱟᱱᱟ ᱵᱚᱱ, ᱚᱱᱠᱟ ᱵᱚᱱ ᱞᱟᱹᱭᱟ? ᱦᱮᱸ, ᱵᱟᱝᱟ᱾ ᱦᱮᱸ, ᱛᱟᱦᱞᱮ ᱟᱵᱚ ᱫᱚ ᱥᱟᱱᱛᱟᱲ ᱡᱟᱹᱛᱤ᱾ ᱦᱮᱸ᱾ ᱟᱵᱚ ᱡᱟᱦᱟᱸ ᱥᱚᱢᱟᱡᱽ ᱵᱚᱱ ᱞᱟᱹᱞᱟᱹᱭ ᱠᱟᱱᱟ, ᱧᱮᱞ ᱢᱮ, ᱵᱟᱝᱜᱟᱞᱤ ᱥᱚᱢᱟᱡᱽ, ᱵᱤᱦᱟᱨᱤ ᱥᱚᱢᱟᱡᱽ, ᱩᱲᱤᱭᱟᱹ ᱥᱚᱢᱟᱡᱽ, ᱥᱚᱵᱚᱨ ᱥᱚᱢᱟᱡᱽ, ᱦᱳ ᱥᱚᱢᱟᱡᱽ, ᱟᱵᱚ ᱫᱚ ᱥᱟᱱᱛᱟᱲ ᱥᱚᱢᱟᱡᱽ ᱵᱚᱱ ᱞᱟᱹᱭᱟ᱾ ᱦᱮᱸ᱾ ᱛᱟᱦᱞᱮ ᱟᱵᱚᱣᱟᱜ ᱥᱚᱢᱟᱡᱽ ᱫᱚ ᱦᱩᱭᱱᱟ ᱮᱠᱫᱚᱢ ᱮᱲᱮ ᱮᱲᱮ ᱫᱚ ᱵᱟᱝ, ᱥᱟᱱᱛᱟᱲ ᱥᱚᱢᱟᱡᱽ ᱜᱮᱛᱚ ᱵᱚᱱ ᱞᱟᱹᱭᱟ ᱥᱮ? ᱦᱮᱸ? ᱦᱮᱸ, ᱦᱮᱸ᱾ ᱚᱱᱠᱟᱜᱮ ᱟᱵᱚ ᱡᱟᱦᱟᱸ ᱴᱷᱮᱡ ᱵᱚᱱ ᱵᱚᱸᱜᱟ ᱵᱩᱨᱩᱜᱼᱟ ᱥᱟᱨᱡᱚᱢ ᱫᱟᱨᱮ ᱵᱩᱴᱟᱹ ᱨᱮ, ᱧᱮᱞ ᱢᱮ, ᱯᱨᱤᱛᱷᱤᱵᱤ ᱨᱮ ᱡᱟᱦᱟᱸ ᱛᱤᱱᱟᱹᱜ ᱥᱟᱱᱛᱟᱲ ᱠᱚ ᱵᱚᱸᱜᱟ ᱵᱩᱨᱩᱜᱼᱟ, ᱚᱱᱟ ᱵᱚᱸᱜᱟ ᱵᱩᱨᱩ ᱛᱷᱟᱱ ᱫᱚ ᱟᱵᱚ ᱫᱚ ᱡᱟᱦᱮᱨ ᱛᱷᱟᱱ ᱵᱚᱱ ᱢᱮᱛᱟᱜᱼᱟ᱾ ᱦᱮᱸ, ᱦᱮᱸ, ᱦᱮᱸ᱾ ᱚᱱᱟ ᱫᱚ ᱟᱵᱚ ᱫᱚ ᱢᱚᱱᱫᱤᱨ, ᱢᱚᱥᱡᱤᱫ, ᱜᱤᱨᱡᱟᱹ ᱫᱚ ᱵᱟᱵᱚᱱ ᱢᱮᱛᱟᱜᱼᱟ᱾ ᱵᱟᱝ ᱛᱚ᱾ ᱟᱨ ᱚᱱᱟ ᱡᱟᱦᱟᱸ ᱡᱟᱦᱮᱨ ᱛᱷᱟᱱ ᱨᱮᱵᱚᱱ ᱵᱚᱸᱜᱟ ᱵᱩᱨᱩᱜ ᱠᱟᱱᱟ, ᱟᱵᱚᱨᱮᱱ ᱢᱟᱨᱟᱝ ᱵᱚᱸᱜᱟ ᱫᱚᱵᱚᱱ ᱢᱚᱱᱮ ᱠᱤᱱᱟ ᱡᱮ ᱢᱟᱨᱟᱝ ᱵᱩᱨᱩ, ᱡᱟᱦᱮᱨ ᱟᱭᱳ, ᱱᱩᱠᱩ ᱠᱚᱜᱮ, ᱢᱚᱬᱮ ᱠᱚ ᱛᱩᱨᱩᱭ ᱠᱚ᱾ ᱦᱮᱸ? ᱦᱮᱸ, ᱦᱮᱸ᱾ ᱱᱩᱠᱩ ᱫᱚ ᱥᱟᱱᱛᱟᱲ ᱞᱮᱠᱟ ᱠᱟᱛᱮ ᱜᱮ, ᱢᱮᱱᱠᱷᱟᱱ ᱱᱩᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱩᱫᱤᱢ ᱢᱮᱱᱟ ᱮᱴᱟᱜ ᱟᱹᱫᱤᱵᱟᱹᱥᱤ ᱵᱮᱜᱚᱨ ᱮᱴᱟᱜ ᱜᱟᱛᱟᱠ ᱨᱮᱱ ᱦᱚᱲ ᱱᱩᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱟᱠᱚ ᱧᱩᱢ ᱠᱚ ᱛᱟᱵᱚᱱᱟ᱾ ᱦᱮᱸ? ᱵᱟᱝ, ᱦᱮᱸ᱾ ᱮᱴᱟᱜ ᱟᱹᱫᱤᱵᱟᱹᱥᱤ ᱠᱚᱦᱚᱸ ᱵᱟᱠᱚ ᱧᱩᱢ ᱠᱚ ᱛᱟᱵᱚᱱᱟ᱾ ᱦᱮᱸ? ᱦᱮᱸ, ᱦᱮᱸ᱾ ᱟᱫᱚ ᱛᱟᱦᱚᱞᱮ ᱱᱚᱜᱼᱚᱭ ᱡᱮ ᱟᱵᱚ ᱞᱮᱠᱟ ᱠᱟᱛᱮ ᱱᱚᱜᱼᱚᱭ ᱡᱮ ᱡᱟᱦᱮᱨ ᱛᱷᱟᱱ, ᱫᱟᱨᱮ ᱵᱟᱧᱪᱟᱣ ᱥᱟᱹᱨᱤ ᱫᱷᱚᱨᱚᱢ, ᱥᱟᱨᱡᱚᱢ ᱫᱟᱨᱮ ᱵᱚᱱ ᱵᱚᱸᱜᱟ ᱵᱩᱨᱩᱣᱟᱜ ᱠᱟᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱧᱩᱛᱩᱢ ᱛᱮ᱾ ᱟᱫᱚ ᱱᱚᱣᱟ ᱛᱮᱦᱮᱧ ᱫᱚ ᱢᱟᱱᱮ ᱫᱟᱨᱮ ᱵᱟᱧᱪᱟᱣ ᱨᱮᱱᱟᱜ ᱫᱷᱚᱨᱚᱢ ᱫᱚ ᱦᱩᱭᱩᱜ ᱠᱟᱱᱟ ᱯᱨᱤᱛᱷᱤᱵᱤ ᱨᱮ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱠᱟᱱᱟ, ᱢᱟᱱᱮ ᱮᱲᱮ ᱫᱚ ᱵᱟᱹᱱᱩᱜᱼᱟ᱾ ᱦᱮᱸ, ᱟᱫᱚ ᱛᱟᱦᱚᱞᱮ ᱱᱚᱜᱼᱚᱭ ᱧᱮᱞ ᱢᱮ, ᱥᱟᱨᱡᱚᱢ ᱫᱟᱨᱮ ᱢᱟᱨᱟᱝ ᱵᱩᱨᱩ ᱛᱮᱵᱚᱱ ᱵᱚᱸᱜᱟᱣᱟᱜ ᱠᱟᱱᱟ ᱡᱮ ᱮᱠᱴᱤ ᱜᱟᱪᱷ ᱮᱠᱴᱤ ᱯᱨᱟᱱ, ᱱᱤᱛᱚᱜ ᱫᱚ ᱥᱚᱨᱠᱟᱨ ᱮ ᱢᱮᱱᱫᱟ ᱜᱟᱪᱷ ᱞᱟᱜᱟᱱ ᱯᱨᱟᱱ ᱵᱟᱧᱪᱟᱣ ᱞᱟᱹᱜᱤᱫ᱾ ᱦᱮᱸ᱾ ᱛᱟᱦᱚᱞᱮ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱯᱳᱭᱞᱳ ᱡᱟᱦᱮᱨ ᱛᱷᱟᱱ ᱡᱟᱦᱟᱸ ᱨᱮᱠᱤᱱ ᱮᱨ ᱞᱮᱫᱟ, ᱡᱟᱦᱟᱸ ᱨᱮ ᱮᱨ ᱟᱠᱟᱱ ᱠᱟᱛᱮ ᱚᱢᱚᱱ ᱟᱠᱟᱱ ᱟᱨ ᱛᱷᱤᱛᱤ ᱟᱠᱟᱱ, ᱚᱱᱟ ᱜᱮᱛᱚ ᱡᱟᱦᱮᱨ ᱛᱷᱟᱱ ᱫᱚ, ᱡᱟᱦᱟᱸ ᱨᱮ ᱮᱨ ᱟᱠᱟᱱ᱾ ᱦᱮᱸ, ᱦᱮᱸ᱾ ᱛᱟᱦᱚᱞᱮ ᱚᱸᱰᱮ ᱠᱤᱱ ᱦᱟᱨᱟ ᱵᱩᱨᱩ ᱠᱟᱜ ᱵᱚᱱᱟ, ᱛᱟᱦᱚᱞᱮ ᱚᱸᱰᱮ ᱩᱢᱩᱞ ᱠᱟᱱᱟ ᱠᱤᱱ᱾ ᱮᱵᱚᱝ ᱧᱮᱞ ᱢᱮ ᱛᱮᱦᱮᱧ ᱦᱩᱲᱩ ᱫᱟᱨᱮ, ᱦᱮᱸ? ᱦᱮᱸ, ᱱᱚᱣᱟ ᱦᱚᱸᱛᱚ ᱦᱩᱲᱩ ᱠᱷᱚᱱ ᱫᱟᱨᱮ ᱠᱟᱱᱟ, ᱛᱚᱵᱮ ᱛᱚ ᱵᱟᱦᱟ ᱡᱚ ᱡᱟᱹᱞᱤ ᱵᱤᱞᱤᱜ ᱠᱟᱱᱟ, ᱦᱮᱸ ᱥᱮ? ᱦᱮᱸ, ᱛᱟᱦᱚᱞᱮ ᱯᱨᱤᱛᱷᱤᱵᱤ ᱨᱮ ᱛᱮᱦᱮᱧ ᱡᱩᱫᱤ ᱵᱚᱱ ᱢᱮᱱᱟ ᱵᱟᱝᱜᱟᱞᱤ ᱵᱚᱭᱦᱟ ᱠᱚᱣᱟᱜ ᱫᱷᱚᱨᱢᱚ ᱥᱛᱷᱟᱱ ᱫᱚ ᱦᱩᱭᱩᱜ ᱠᱟᱱᱟ ᱢᱚᱱᱫᱤᱨ, ᱡᱟᱦᱟᱸ ᱫᱚ ᱤᱴ ᱵᱟᱞᱤ ᱥᱤᱢᱮᱱᱴ ᱨᱚᱰ ᱫᱤᱭᱮ ᱵᱮᱱᱟᱣ ᱢᱮᱱᱟᱜᱼᱟ, ᱦᱮᱸ ᱥᱮ? ᱦᱮᱸ, ᱦᱮᱸ᱾ ᱟᱨ ᱱᱩᱠᱩ ᱢᱩᱥᱚᱞᱢᱟᱱ ᱵᱚᱭᱦᱟ ᱠᱚᱣᱟᱜ ᱫᱚ ᱢᱚᱥᱡᱤᱫ, ᱦᱮᱸ? ᱢᱚᱥᱡᱤᱫ, ᱦᱮᱸ᱾ ᱩᱱᱠᱩ ᱦᱚᱸ ᱤᱴ ᱵᱟᱞᱤ ᱥᱤᱢᱮᱱᱴ ᱨᱚᱰ ᱛᱮᱜᱮ ᱵᱮᱱᱟᱣ ᱢᱮᱱᱟᱜᱼᱟ᱾ ᱦᱮᱸ᱾ ᱟᱨ ᱠᱷᱨᱤᱥᱴᱟᱱ ᱵᱚᱭᱦᱟ ᱠᱚᱣᱟᱜ ᱫᱚ ᱜᱤᱨᱡᱟ᱾ ᱦᱮᱸ᱾ ᱡᱮ ᱠᱷᱨᱤᱥᱴᱟᱱ ᱵᱚᱭᱦᱟ ᱠᱚ, ᱩᱱᱠᱩ ᱦᱚᱸ ᱤᱴ ᱵᱟᱞᱤ ᱥᱤᱢᱮᱱᱴ ᱨᱚᱰ ᱛᱮ᱾ ᱮᱠᱢᱟᱛᱨᱚ ᱥᱟᱱᱛᱟᱲᱟᱜ ᱜᱮ ᱤᱴ ᱵᱟᱞᱤ ᱥᱤᱢᱮᱱᱴ ᱨᱚᱰ ᱛᱮᱫᱚ ᱚᱱᱟ ᱡᱟᱦᱮᱨ ᱛᱷᱟᱱ ᱫᱚ ᱵᱮᱱᱟᱣ ᱵᱟᱹᱱᱩᱜᱼᱟ᱾ ᱵᱟᱹᱱᱩᱜᱼᱟ, ᱟᱵᱚ ᱫᱚ ᱯᱨᱟᱠᱨᱤᱛᱤᱠ ᱯᱩᱡᱟᱹ ᱨᱮ ᱛᱚ᱾ ᱦᱮᱸ, ᱛᱟᱦᱞᱮ ᱱᱚᱜᱼᱚᱭ ᱟᱵᱚ ᱢᱟᱨᱟᱝ ᱵᱩᱨᱩ ᱡᱟᱦᱮᱨ ᱨᱮ ᱥᱚᱵ ᱥᱚᱢᱚᱭ ᱵᱚᱱ ᱱᱮᱦᱚᱨᱟᱭ ᱠᱟᱱᱟ, ᱢᱟ ᱜᱚᱸᱥᱟᱭ, ᱟᱢ ᱫᱚ ᱵᱟᱨ ᱵᱟᱨ ᱫᱟᱨᱮ ᱨᱩᱯᱤ ᱛᱮ ᱱᱚᱣᱟ ᱫᱷᱟᱹᱨᱛᱤ ᱨᱮ ᱚᱢᱚᱱᱚᱜ ᱢᱮ, ᱱᱚᱜᱼᱚᱭ ᱮᱢᱟᱢ ᱠᱟᱱᱟᱞᱮ, ᱪᱟᱞᱟᱢ ᱠᱟᱱᱟᱞᱮ, ᱠᱩᱥᱤᱛᱮ ᱥᱩᱠ ᱛᱮ ᱟᱛᱟᱝ ᱢᱮ, ᱛᱮᱞᱟᱭ ᱢᱮ᱾ ᱦᱮᱸ, ᱟᱨ ᱱᱚᱝᱠᱟ ᱜᱮ ᱫᱟᱨᱮ ᱠᱚ, ᱢᱟᱱᱮ ᱥᱤᱨᱡᱟᱹᱣ ᱢᱮ, ᱵᱤᱨᱡᱟᱹᱣ ᱢᱮ, ᱵᱟᱦᱟᱭ ᱢᱮ, ᱜᱮᱞᱮᱭ ᱢᱮ, ᱵᱤᱞᱤᱭ ᱢᱮ, ᱡᱚ ᱡᱟᱹᱞᱤᱭ ᱢᱮ, ᱛᱚᱵᱮ ᱛᱚ ᱟᱞᱮ ᱞᱮ ᱡᱚᱢᱟ, ᱦᱟᱰᱟᱯ ᱟᱞᱮ, ᱦᱮᱸ? ᱞᱟᱡ ᱱᱚᱝᱠᱟ ᱵᱚ ᱨᱚᱲᱟ, ᱦᱮᱸ? ᱛᱟᱦᱞᱮ ᱛᱮᱦᱮᱧ ᱯᱨᱤᱛᱷᱤᱵᱤ ᱨᱮ ᱱᱚᱜᱼᱚᱭ ᱡᱮ ᱡᱟᱦᱟᱸ ᱨᱮ ᱮᱨ ᱟᱠᱟᱱᱟ, ᱢᱟᱱᱮ ᱫᱟᱨᱮ ᱠᱚ ᱡᱟᱦᱮᱨ ᱨᱮ, ᱧᱮᱞ ᱢᱮ ᱚᱸᱰᱮ ᱥᱟᱨᱡᱚᱢ ᱫᱟᱨᱮ ᱢᱮᱱᱟᱜᱼᱟ, ᱢᱟᱛᱠᱚᱢ ᱫᱟᱨᱮ, ᱛᱮᱨᱮᱞ ᱫᱟᱨᱮ, ᱟᱛᱱᱟᱜ ᱫᱟᱨᱮ, ᱱᱚᱝᱠᱟ ᱠᱚ ᱢᱮᱱᱟᱜ ᱛᱟᱵᱚᱱᱟ ᱥᱮ? ᱦᱮᱸ, ᱡᱮᱛᱮ ᱫᱟᱨᱮ ᱦᱮᱱᱟᱜᱼᱟ, ᱦᱮᱸ᱾ ᱛᱟᱦᱞᱮ ᱟᱵᱚ ᱫᱟᱨᱮ ᱵᱚᱱ ᱵᱚᱸᱜᱟ ᱵᱩᱨᱩᱣᱟᱜ ᱠᱟᱱᱟ᱾ ᱧᱮᱞᱟᱢ ᱦᱟᱸᱜ, ᱡᱟᱦᱟᱸ ᱛᱤᱥ ᱡᱩᱫᱤ ᱡᱟᱦᱟᱸᱭ, ᱟᱢᱮᱢ ᱫᱮᱡ ᱵᱟᱲᱟ ᱟᱠᱟᱱᱟ, ᱵᱟᱢ ᱫᱮᱡ ᱵᱟᱲᱟ ᱟᱠᱟᱱᱟ, ᱵᱟᱹᱧ ᱵᱟᱲᱟᱭᱟ, ᱫᱟᱨᱮ ᱨᱮ ᱫᱮᱡᱚᱜ ᱥᱚᱢᱚᱭ ᱢᱤᱫ ᱫᱷᱟᱣ ᱠᱚ ᱡᱚᱦᱟᱨᱟ ᱟᱨ ᱟᱬᱜᱚ ᱠᱟᱛᱮ ᱢᱤᱫ ᱫᱷᱟᱣ ᱠᱚ ᱡᱚᱦᱟᱨᱟ᱾ ᱦᱮᱸ, ᱦᱮᱸ, ᱦᱮᱸ᱾ ᱱᱚᱣᱟ ᱡᱚᱦᱟᱨ ᱨᱮᱱᱟᱜ ᱠᱟᱨᱚᱱ ᱫᱚ ᱦᱩᱭᱩᱜ ᱠᱟᱱᱟ, ᱴᱷᱟᱹᱠᱩᱨ ᱜᱚᱸᱥᱟᱭ, ᱢᱟᱨᱟᱝ ᱵᱩᱨᱩ, ᱡᱟᱦᱮᱨ ᱟᱭᱳ, ᱱᱚᱜᱼᱚᱭ ᱱᱚᱝᱠᱟ ᱜᱮ ᱟᱢ ᱫᱚ ᱫᱟᱨᱮ ᱠᱚ ᱥᱤᱨᱡᱟᱹᱣ ᱢᱮ, ᱵᱤᱨᱡᱟᱹᱣ ᱢᱮ, ᱱᱚᱝᱠᱟ ᱜᱮᱞᱮ ᱫᱮᱡᱚᱜ ᱟᱞᱮ, ᱟᱬᱜᱚᱱᱟᱞᱮ, ᱨᱚᱲᱟᱞᱮ, ᱨᱚᱲ ᱵᱟᱹᱲᱤᱡᱟ, ᱠᱟᱹᱢᱤᱭᱟᱞᱮ, ᱠᱟᱹᱢᱤ ᱵᱟᱹᱲᱤᱡᱟ, ᱧᱮᱞᱟᱞᱮ, ᱧᱮᱞ ᱵᱟᱹᱲᱤᱡᱟ, ᱢᱚᱱᱮᱭᱟᱞᱮ, ᱢᱚᱱᱮ ᱵᱟᱹᱲᱤᱡᱟ, ᱥᱟᱱᱟᱢ ᱞᱮᱠᱟᱱᱟᱜ ᱜᱚᱸᱥᱟᱭ ᱵᱟᱹᱲᱤᱡ ᱫᱚ ᱤᱠᱟᱹ ᱠᱟᱞᱮ ᱢᱮ᱾ ᱢᱮᱱᱠᱷᱟᱱ ᱟᱢ ᱴᱷᱮᱱ ᱡᱩᱫᱤ ᱫᱮᱡᱚᱜ ᱟᱨ ᱟᱬᱜᱚ ᱨᱮᱱᱟᱜ ᱦᱚᱨ ᱵᱟᱝ ᱛᱟᱦᱮᱸ ᱛᱟᱞᱮ, ᱚᱠᱟᱨᱮ ᱟᱞᱮ ᱡᱚ ᱡᱟᱹᱞᱤ ᱞᱮ ᱧᱟᱢᱟ? ᱦᱮᱸ? ᱦᱮᱸ, ᱦᱮᱸ, ᱦᱮᱸ᱾ ᱚᱱᱟ ᱞᱟᱹᱜᱤᱫ ᱛᱮ ᱛᱮᱦᱮᱧ ᱡᱩᱫᱤ ᱟᱵᱚ ᱵᱚᱱ ᱢᱮᱱᱟ ᱯᱨᱤᱛᱷᱤᱵᱤ ᱨᱮ ᱫᱟᱨᱮ ᱵᱟᱧᱪᱟᱣ ᱫᱷᱚᱨᱚᱢ ᱫᱚ ᱦᱩᱭᱩᱜ ᱠᱟᱱᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ, ᱱᱚᱰᱮ ᱮᱲᱮ ᱜᱮ ᱵᱟᱹᱱᱩᱜᱼᱟ᱾ ᱦᱮᱸ? ᱦᱮᱸ, ᱦᱮᱸ᱾ ᱟᱨ ᱚᱱᱟ ᱞᱮᱠᱟ ᱠᱟᱛᱮ ᱛᱟᱦᱞᱮ ᱟᱵᱚᱣᱟᱜ ᱫᱷᱚᱨᱚᱢ ᱛᱷᱟᱱ ᱫᱚ 7 ᱱᱟᱢᱵᱟᱨ ᱨᱮ ᱡᱟᱦᱮᱨ ᱛᱷᱟᱱ᱾ ᱦᱮᱸ? ᱦᱮᱸ, ᱦᱮᱸ, ᱚᱱᱟ ᱢᱟ ᱦᱮᱸ ᱜᱮ, ᱦᱮᱸ᱾ ᱦᱮᱸ, ᱟᱵᱚᱨᱮᱱ ᱡᱮ ᱢᱟᱨᱟᱝ ᱵᱩᱨᱩ, ᱱᱚᱣᱟ ᱫᱚ 8 ᱱᱟᱢᱵᱟᱨ ᱨᱮᱱᱟᱜ ᱠᱟᱛᱷᱟᱧ ᱞᱟᱹᱭᱫᱟ, ᱱᱩᱠᱩ ᱫᱚ ᱟᱵᱚᱨᱮᱱ ᱥᱨᱮᱥᱴᱷᱚ ᱫᱮᱵᱚᱛᱟ ᱫᱚ ᱢᱟᱨᱟᱝ ᱵᱩᱨᱩ, ᱡᱟᱦᱮᱨ ᱟᱭᱳ, ᱱᱩᱠᱤᱱ ᱜᱮᱵᱚᱱ ᱢᱟᱱᱟᱣ ᱠᱤᱱᱟ, ᱥᱟᱶ ᱥᱟᱶᱛᱮ ᱢᱚᱬᱮ ᱠᱚ ᱛᱩᱨᱩᱭ ᱠᱚ᱾ ᱱᱩᱜᱼᱩ ᱱᱩᱠᱩ ᱜᱮ᱾ ᱛᱟᱦᱞᱮ ᱥᱟᱱᱛᱟᱲ ᱞᱮᱠᱟ ᱠᱟᱛᱮ 8 ᱱᱟᱢᱵᱟᱨ ᱦᱩᱭᱱᱟ᱾ 9 ᱱᱟᱢᱵᱟᱨ ᱦᱩᱭᱱᱟ, ᱱᱚᱜᱼᱚᱭ ᱡᱮ ᱟᱵᱚ ᱱᱚᱜᱼᱚᱭ ᱡᱮ ᱧᱮᱞᱟᱢ ᱦᱟᱸᱜ, ᱚᱱᱟ ᱥᱤᱫᱩ ᱠᱟᱹᱱᱦᱩ ᱦᱩᱞ ᱦᱩᱭ ᱠᱟᱱ ᱥᱮ, ᱧᱮᱞ ᱥᱟᱨᱡᱚᱢ ᱰᱟᱹᱨ ᱟᱛᱮ ᱵᱚᱱ ᱫᱟᱹᱲ ᱵᱟᱲᱟᱭᱟ᱾ ᱦᱮᱸ᱾ ᱢᱟᱱᱮ ᱚᱱᱟ 30 ᱡᱩᱱ ᱦᱩᱞ ᱠᱟᱱ ᱥᱮ, ᱚᱱᱟ ᱫᱤᱱ ᱥᱮᱴᱮᱨ ᱟᱠᱟᱱ ᱥᱮ, ᱥᱟᱨᱡᱚᱢ ᱫᱟᱨᱮ ᱢᱟᱜᱽ ᱢᱮ ᱟᱨ ᱫᱟᱹᱲ ᱵᱟᱲᱟᱭᱟᱵᱚᱱ ᱡᱤᱸᱫᱟᱹᱵᱟᱫ ᱟᱛᱮ᱾ ᱦᱮᱸ ᱥᱮ? ᱦᱮᱸ, ᱦᱮᱸ᱾ ᱱᱚᱣᱟ ᱨᱮᱱᱟᱜ ᱠᱟᱨᱚᱱ ᱦᱩᱭᱩᱜ ᱠᱟᱱᱟ, ᱩᱱ ᱥᱚᱢᱚᱭ ᱥᱚᱝᱜᱨᱟᱢᱮᱨ ᱡᱚᱨᱩᱨᱤ ᱵᱟᱨᱛᱟ ᱯᱳᱸᱣᱪᱷᱟᱵᱟᱨ ᱡᱚᱱᱱᱚ ᱟᱵᱚᱣᱟᱜ ᱫᱚ ᱥᱟᱹᱨᱤ ᱫᱷᱚᱨᱚᱢ ᱥᱟᱨᱡᱚᱢ ᱜᱤᱨᱟᱹ, ᱡᱮᱢᱚᱱ ᱵᱷᱟᱸᱰᱟᱱ ᱜᱤᱨᱟᱹ, ᱦᱮᱸ, ᱵᱟᱯᱞᱟ ᱜᱤᱨᱟᱹ, ᱱᱚᱝᱠᱟ ᱢᱮᱱᱟᱜᱼᱟ, ᱮᱭ, ᱚᱱᱟ ᱞᱟᱹᱲᱦᱟᱹᱭ ᱜᱤᱨᱟᱹ, ᱱᱚᱣᱟ ᱫᱚ ᱦᱩᱭᱩᱜ ᱠᱟᱱᱟ ᱥᱟᱨᱡᱚᱢ ᱜᱤᱨᱟᱹ ᱢᱟᱱᱮ ᱦᱩᱭᱩᱜ ᱠᱟᱱᱟ ᱵᱟᱧᱪᱟᱜ ᱞᱟᱹᱜᱤᱫ᱾ ᱛᱮᱦᱮᱧ, ᱵᱟᱧᱪᱟᱜ ᱞᱟᱹᱜᱤᱫ᱾ ᱦᱮᱸ, ᱩᱱ ᱥᱚᱢᱚᱭ ᱵᱷᱟᱨᱚᱛ ᱵᱚᱨᱥᱚ ᱨᱮ 200 ᱵᱚᱪᱷᱚᱨ ᱤᱝᱨᱮᱡᱽ ᱠᱚ ᱥᱟᱥᱚᱱ ᱞᱮᱫ ᱛᱮ ᱡᱚᱛᱚ ᱠᱚ ᱡᱚᱢ ᱪᱟᱵᱟ ᱞᱮᱫ ᱛᱟᱵᱚᱱᱟ᱾ ᱦᱮᱸ᱾ ᱦᱮᱸ, ᱱᱤᱞ ᱠᱚ ᱪᱟᱥ ᱦᱚᱪᱚ ᱞᱮᱫ ᱵᱚᱱᱟ, 1 ᱵᱤᱜᱷᱟᱹ ᱡᱟᱭᱜᱟ ᱨᱮ ᱱᱤᱞ 4 ᱯᱟᱹᱭ ᱠᱷᱟᱡ ᱫᱚ ᱟᱢ 1 ᱯᱟᱹᱭ ᱮᱢᱟᱢᱟ ᱟᱨ 3 ᱯᱟᱹᱭ ᱫᱚ ᱟᱡ᱾ ᱦᱮᱸ᱾ ᱟᱡ, ᱦᱮᱸ, ᱦᱮᱸ᱾ ᱚᱱᱟ ᱥᱳᱥᱚᱱ ᱥᱟᱥᱚᱱ ᱜᱮ ᱱᱤᱛ ᱦᱚᱸ ᱪᱟᱞᱟᱜ ᱠᱟᱱᱟ᱾ ᱡᱚᱛᱚ ᱠᱚ ᱡᱚᱢ ᱪᱟᱵᱟ ᱠᱮᱫᱟ᱾ ᱪᱮᱥ ᱨᱮ ᱟᱵᱟᱫᱤ, ᱤᱡᱽᱡᱚᱛ ᱟᱵᱟᱫᱤ, ᱟᱵᱟᱫᱤ ᱢᱟᱱᱮ ᱡᱚᱛᱚ ᱪᱟᱥ ᱟᱵᱟᱫ ᱡᱚᱛᱚ ᱠᱚ ᱡᱚᱢ ᱪᱟᱵᱟ ᱠᱮᱫᱟ᱾ ᱦᱮᱸ᱾ ᱫᱟᱨᱮ ᱱᱟᱹᱲᱤ ᱠᱚᱦᱚᱸ ᱠᱚ ᱡᱚᱢ ᱪᱟᱵᱟ ᱤᱫᱤᱭᱮᱫ ᱛᱟᱦᱮᱱᱟ᱾ ᱟᱫᱚ ᱡᱚᱠᱷᱚᱱ ᱫᱷᱟᱹᱨᱛᱤ ᱨᱮ ᱚᱠᱥᱤᱡᱮᱱ ᱠᱚᱦᱚᱸ ᱪᱟᱵᱟᱜ ᱠᱟᱱᱟ, ᱚᱱᱟ ᱫᱟᱨᱮ ᱱᱟᱹᱲᱤ ᱡᱚᱢ ᱡᱚᱢ ᱛᱮ ᱚᱱᱟ ᱪᱟᱥ ᱟᱵᱟᱫ ᱢᱟᱠᱚ ᱡᱚᱢᱮᱫ ᱛᱟᱦᱮᱱᱟ, ᱫᱟᱨᱮ ᱱᱟᱹᱲᱤ ᱦᱚᱸ ᱡᱚᱡᱚᱢ ᱠᱚ ᱫᱷᱩᱨᱟᱹᱣᱱᱟ᱾ ᱥᱮᱥ ᱨᱮ ᱚᱱᱟ ᱠᱚᱦᱚᱸ ᱫᱚ ᱵᱟᱠᱚ ᱵᱩᱡᱽ ᱞᱮᱱᱛᱮ ᱤᱝᱨᱮᱡᱽ ᱠᱚ ᱟᱵᱚᱨᱮᱱ ᱮᱨᱟ ᱦᱚᱯᱚᱱ ᱮᱨᱟ, ᱟᱵᱚᱨᱮᱱ ᱮᱨᱟ ᱩᱨᱩ ᱠᱚᱣᱟᱜ ᱤᱡᱽᱡᱚᱛ ᱠᱚᱦᱚᱸ ᱠᱚ ᱡᱚᱢᱮᱫ ᱛᱟᱦᱮᱱᱟ᱾ ᱦᱮᱸ, ᱦᱮᱸ᱾ ᱦᱮᱸ, ᱢᱟᱱᱮ ᱵᱟᱹᱦᱩ ᱠᱚᱦᱚᱸ, ᱢᱟᱱᱮ ᱟᱠᱚ ᱠᱚ ᱵᱟᱹᱦᱩᱭᱮᱫ ᱠᱚ ᱛᱟᱦᱮᱱᱟ, ᱟᱵᱚ ᱠᱚᱨᱮᱱ ᱮᱨᱟ ᱦᱚᱯᱚᱱ ᱮᱨᱟ ᱠᱚ᱾ ᱵᱩᱡᱽ ᱫᱟᱢ? ᱡᱚᱠᱷᱚᱱ ᱮᱠᱫᱚᱢ ᱜᱚᱴᱟ ᱵᱤᱥᱥᱚ, ᱢᱟᱱᱮ 200 ᱵᱚᱪᱷᱚᱨ ᱠᱚ ᱥᱟᱥᱚᱱ ᱫᱟ, ᱢᱟᱱᱮ ᱜᱚᱴᱟ ᱵᱤᱥᱥᱚ ᱜᱮ ᱮᱠᱫᱚᱢ ᱢᱟᱱᱮ ᱪᱮᱫ ᱤᱧ ᱢᱮᱱᱫᱟ, ᱮᱠᱫᱚᱢ ᱵᱤᱥᱩᱫ ᱢᱟᱱᱮ ᱤᱭᱟᱹ ᱪᱟᱵᱟᱭᱮᱱᱟ, ᱢᱟᱱᱮ ᱯᱚᱞᱩᱥᱚᱱ ᱮᱱᱟ, ᱫᱩᱥᱚᱱ ᱮᱱᱟ᱾ ᱦᱮᱸ, ᱦᱮᱸ᱾ ᱢᱟᱱᱮ ᱦᱚᱭ ᱨᱮᱜᱮ ᱫᱩᱥᱚᱱ ᱮᱱᱟ, ᱢᱟᱱᱮ ᱡᱟᱦᱟᱸ ᱥᱮᱫ ᱠᱚ ᱨᱚᱲᱟ ᱟᱸᱡᱚᱢᱟ, ᱱᱩᱠᱩ ᱫᱚ ᱤᱝᱨᱮᱡᱽ ᱫᱚ ᱞᱟᱜᱟ ᱠᱚ ᱦᱩᱭᱩᱜᱼᱟ, ᱱᱩᱠᱩ ᱫᱚᱞᱮ ᱛᱟᱯᱟᱢ ᱦᱩᱭᱩᱜᱼᱟ, ᱮᱠᱫᱚᱢ ᱫᱩᱥᱚᱱ ᱪᱟᱵᱟᱭᱮᱱᱟ, ᱵᱟᱭᱩ ᱦᱚᱸ ᱫᱩᱥᱚᱱ ᱮᱱᱟ᱾ ᱩᱱ ᱥᱚᱢᱚᱭ ᱱᱚᱜᱼᱚᱭ ᱡᱮ ᱥᱤᱫᱩ ᱠᱟᱹᱱᱦᱩ ᱛᱤᱠᱤᱱ, ᱪᱟᱸᱫᱽ ᱵᱷᱳᱭᱨᱳ, ᱱᱩᱠᱩ ᱯᱷᱩᱞᱳ ᱡᱷᱟᱱᱳ, ᱱᱩᱠᱩ ᱚᱱᱟ ᱥᱟᱹᱨᱤ ᱫᱷᱚᱨᱚᱢ ᱥᱟᱨᱡᱚᱢ ᱫᱟᱨᱮ ᱨᱮᱠᱚ ᱵᱚᱸᱜᱟ ᱵᱩᱨᱩᱜ ᱠᱟᱱ ᱛᱟᱦᱮᱱ ᱫᱚ, ᱩᱱ ᱥᱚᱢᱚᱭ ᱚᱱᱟ ᱵᱷᱚᱜᱽᱱᱟᱰᱤ ᱨᱮ 1855 ᱥᱟᱞ 30 ᱡᱩᱱ ᱨᱮ ᱚᱱᱟ, ᱩᱱ ᱫᱚ ᱠᱟᱜᱚᱡᱽ ᱠᱚᱞᱚᱢ ᱫᱚ ᱵᱟᱝ ᱛᱟᱦᱮᱸ ᱞᱮᱱᱟ ᱥᱮ? ᱵᱟᱝ ᱛᱟᱦᱮᱸ ᱠᱟᱱᱟ, ᱦᱮᱸ᱾ ᱦᱮᱸ, ᱚᱱᱟ ᱢᱟᱹᱡᱷᱤ ᱵᱟᱵᱟ ᱡᱩᱫᱤ ᱚᱱᱟ ᱥᱟᱨᱡᱚᱢ ᱰᱟᱹᱨᱮᱢ ᱥᱟᱵ ᱟᱫᱮ ᱠᱷᱟᱡ ᱪᱮᱫ ᱱᱚᱣᱟ ᱪᱚ ᱞᱟᱹᱲᱦᱟᱹᱭ ᱦᱩᱭᱩᱜᱼᱟ, ᱜᱩᱡᱩᱜ ᱦᱩᱭᱩᱜᱼᱟ ᱥᱮ ᱛᱩᱫᱩᱜ ᱦᱩᱭᱩᱜᱼᱟ, ᱟᱫᱚ ᱚᱱᱟ ᱩᱱᱠᱤᱱ ᱠᱤᱱ ᱞᱟᱹᱭ ᱠᱮᱫᱟ, ᱚᱱᱟ ᱥᱟᱹᱨᱤ ᱫᱷᱚᱨᱚᱢ ᱥᱟᱨᱡᱚᱢ ᱫᱟᱨᱮ, ᱢᱟᱨᱟᱝ ᱵᱩᱨᱩ ᱡᱟᱦᱮᱨ ᱨᱮᱱᱟᱜ ᱡᱟᱦᱟᱸ ᱠᱤᱱ ᱵᱚᱸᱜᱟ ᱵᱩᱨᱩᱭ ᱛᱟᱦᱮᱱᱟ ᱥᱟᱹᱨᱤ ᱫᱷᱚᱨᱚᱢ ᱥᱟᱨᱡᱚᱢ ᱫᱟᱨᱮ, ᱚᱱᱟ ᱰᱟᱹᱨ ᱪᱟᱜᱟᱫ ᱠᱟᱛᱮ ᱢᱮᱛᱟ ᱠᱚ ᱠᱟᱱᱟ ᱠᱤᱱ, ᱢᱟᱹᱡᱷᱤ ᱟᱹᱛᱩ ᱟᱹᱛᱩ ᱠᱤᱱ ᱪᱟᱞᱟᱜ ᱠᱟᱱᱟ ᱡᱮ ᱱᱤᱱᱟᱹᱜ ᱛᱟᱹᱨᱤᱠᱷ ᱨᱮ ᱟᱵᱚ ᱛᱟᱲᱟᱢ ᱦᱩᱭᱩᱜᱼᱟ, ᱛᱮᱦᱮᱧ ᱡᱚᱢᱟᱜ ᱦᱚᱸ ᱪᱟᱵᱟ ᱟᱠᱟᱱ ᱛᱟᱵᱚᱱᱟ, ᱟᱵᱚᱣᱟᱜ ᱤᱡᱽᱡᱚᱛ ᱟᱵᱟᱫᱤ ᱦᱚᱸ ᱪᱟᱵᱟ ᱟᱠᱟᱱᱟ, ᱱᱤᱛᱚᱜ ᱱᱚᱣᱟ ᱥᱟᱨᱡᱚᱢ ᱫᱟᱨᱮ ᱨᱮ ᱡᱟᱦᱟᱸ ᱚᱠᱥᱤᱡᱮᱱ ᱢᱮᱱᱟᱜᱼᱟ, ᱦᱟᱣᱟ, ᱦᱮᱸ, ᱱᱚᱣᱟ ᱡᱚᱢ ᱡᱚᱢ ᱛᱮᱦᱚᱸ ᱪᱚᱞᱚ ᱵᱚᱱ ᱞᱟᱹᱲᱦᱟᱹᱭᱟ ᱱᱩᱠᱩ ᱤᱝᱨᱮᱡᱽ ᱵᱤᱨᱩᱫᱽ ᱨᱮ, ᱵᱟᱠᱷᱟᱱ ᱟᱫᱚ ᱵᱟᱵᱚᱱ ᱵᱟᱧᱪᱟᱣ ᱫᱟᱲᱮᱭᱟᱜᱼᱟ᱾ ᱦᱮᱸ, ᱦᱮᱸ᱾ ᱟᱫᱚ ᱚᱱᱟᱛᱮ ᱟᱵᱚᱣᱟᱜ ᱯᱨᱤᱛᱷᱤᱵᱤ ᱨᱮ ᱥᱨᱮᱥᱴᱷᱚ ᱫᱷᱚᱨᱢᱚ ᱦᱩᱭᱩᱜ ᱠᱟᱱᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ, ᱮᱲᱮ ᱫᱚ ᱵᱟᱝ, ᱥᱟᱹᱨᱤ ᱫᱷᱚᱨᱚᱢ᱾ ᱮᱲᱮ ᱫᱚ ᱵᱟᱝ, ᱡᱟᱦᱟᱸ ᱥᱟᱹᱨᱤ ᱛᱮ, ᱢᱤᱫ ᱥᱟᱹᱨᱤ ᱛᱮᱠᱚ ᱡᱚᱴᱟᱣ ᱞᱮᱱᱟ ᱵᱷᱚᱜᱽᱱᱟᱰᱤ ᱨᱮ 30,000 ᱪᱮᱛᱟᱱ ᱦᱚᱲ, ᱵᱩᱡᱽ ᱫᱟᱢ? ᱦᱮᱸ, ᱦᱮᱸ᱾ ᱛᱟᱦᱞᱮ ᱧᱮᱞ ᱢᱮ, ᱱᱤᱛᱚᱜ ᱩᱱᱟᱹᱜ ᱦᱮᱲᱵᱤᱞ ᱠᱟᱛᱮ ᱦᱚᱸ ᱥᱟᱱᱛᱟᱲ ᱵᱟᱠᱚ ᱡᱟᱣᱨᱟᱜ ᱠᱟᱱᱟ᱾ ᱵᱟᱠᱚ ᱡᱟᱣᱨᱟᱜ ᱠᱟᱱᱟ, ᱦᱮᱸ᱾ ᱟᱨ ᱩᱱ ᱫᱚ ᱚᱱᱟ ᱥᱟᱨᱡᱚᱢ ᱰᱟᱹᱨ ᱥᱟᱵ ᱛᱮᱜᱮ ᱢᱟᱹᱡᱷᱤ ᱵᱟᱵᱟ ᱪᱚᱞᱚ ᱛᱚ ᱪᱚᱞᱚ, ᱜᱩᱡᱩᱜ ᱦᱩᱭᱩᱜ, ᱛᱩᱫᱩᱜ ᱦᱩᱭᱩᱜ, ᱦᱮᱸ? ᱦᱮᱸ, ᱦᱮᱸ᱾ ᱟᱫᱚ ᱚᱱᱟ ᱠᱷᱟᱹᱛᱤᱨ ᱛᱮᱜᱮ ᱟᱵᱚ ᱫᱚ ᱥᱟᱱᱛᱟᱲ ᱫᱚ ᱥᱟᱹᱨᱤ ᱫᱚ, ᱟᱵᱚ ᱥᱟᱹᱨᱤ ᱪᱷᱟᱲᱟ ᱮᱲᱮ ᱵᱟᱵᱚᱱ ᱵᱟᱲᱟᱭᱟ᱾ ᱦᱮᱸ, ᱦᱮᱸ᱾ ᱟᱫᱚ ᱚᱱᱟᱛᱮ ᱥᱟᱹᱨᱤ ᱫᱷᱚᱨᱚᱢ ᱥᱟᱱᱛᱟᱲ ᱞᱮᱠᱟ ᱠᱟᱛᱮ ᱩᱱᱠᱩ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱹᱨᱮ, ᱰᱚᱴᱠᱟ, ᱢᱩᱨᱢᱩ, ᱱᱩᱠᱩ 12 ᱠᱩᱴ ᱨᱮᱱ ᱥᱟᱱᱛᱟᱲ ᱫᱚ ᱮᱲᱮ ᱵᱟᱠᱚ ᱵᱟᱲᱟᱭᱟ, ᱦᱚᱲ ᱮᱲᱮ ᱵᱟᱠᱚ ᱵᱟᱲᱟᱭᱟ᱾ ᱦᱮᱸ᱾ ᱟᱠᱚᱣᱟᱜ ᱨᱟᱡᱽ, ᱟᱠᱚᱣᱟᱜ ᱫᱤᱥᱚᱢ, ᱟᱵᱚᱣᱟᱜ ᱫᱤᱥᱚᱢ, ᱟᱵᱚ ᱵᱚᱱ ᱨᱟᱡᱟ, ᱟᱵᱚᱨᱮᱱ ᱢᱟᱹᱡᱷᱤ ᱯᱟᱨᱜᱟᱱᱟ ᱵᱮᱵᱚᱥᱛᱷᱟ, ᱡᱮ ᱢᱟᱹᱡᱷᱤ ᱢᱟᱱᱮ ᱦᱩᱭᱩᱜ ᱠᱟᱱᱟ ᱥᱚᱵᱷᱟᱯᱚᱛᱤ, ᱯᱟᱨᱟᱱᱤᱠ ᱢᱟᱱᱮ ᱦᱩᱭᱩᱜ ᱠᱟᱱᱟ ᱥᱚᱢᱯᱟᱫᱚᱠ, ᱯᱟᱨᱜᱟᱱᱟ ᱢᱟᱱᱮ ᱦᱩᱭᱩᱜ ᱠᱟᱱᱟ ᱛᱷᱟᱱᱟ ᱨᱮᱱ ᱵᱚᱲᱚ ᱵᱟᱹᱵᱩ, ᱱᱚᱝᱠᱟ᱾ ᱦᱮᱸ᱾ ᱱᱚᱜᱼᱚ ᱱᱟ ᱠᱚ ᱯᱚᱫᱽ ᱫᱚ ᱟᱵᱚᱨᱮᱱ ᱵᱚᱸᱜᱟ ᱮᱯᱮᱢ ᱯᱚᱫᱽ ᱠᱟᱱᱟ᱾ ᱱᱚᱣᱟ ᱠᱚᱫᱚ ᱚᱠᱚᱭ ᱦᱚᱸ ᱵᱟᱠᱚ ᱵᱮᱱᱟᱣ ᱟᱠᱟᱫ, ᱟᱵᱚ ᱫᱚ ᱵᱟᱵᱚᱱ ᱵᱮᱱᱟᱣ ᱟᱠᱟᱫᱟ᱾ ᱮᱠᱫᱚᱢ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱞᱤᱴᱟᱹ ᱜᱚᱰᱮᱛᱟᱜ ᱟᱫᱮᱥ ᱛᱮ ᱡᱚᱛᱚ ᱱᱚᱣᱟ ᱵᱮᱱᱟᱣ ᱟᱠᱟᱱᱟ᱾ ᱦᱮᱸ, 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 ᱢᱟᱱᱮ ᱪᱮᱫ ᱤᱧ ᱢᱮᱱᱟ, ᱱᱚᱣᱟ ᱯᱟᱨᱞᱟᱢᱮᱱᱴ ᱥᱩᱫᱽᱫᱷᱟᱹ ᱱᱚᱣᱟ ᱟᱵᱚᱣᱟᱜ ᱟᱭᱤᱱ ᱛᱮᱜᱮ ᱵᱮᱱᱟᱣ ᱟᱠᱟᱱᱟ᱾ ᱦᱮᱸ, ᱦᱮᱸ᱾ ᱟᱵᱚᱣᱟᱜ ᱧᱮᱞ ᱠᱟᱛᱮ ᱠᱚ ᱵᱮᱱᱟᱣ ᱠᱟᱫᱟ ᱠᱚ᱾ ᱦᱮᱸ, ᱦᱮᱸ᱾ ᱦᱮᱸ, ᱟᱫᱚ ᱟᱵᱚ ᱫᱚ ᱚᱱᱟ ᱚᱞ ᱛᱚᱞ ᱫᱚᱦᱚ ᱵᱟᱝ ᱠᱷᱟᱹᱛᱤᱨ ᱛᱮᱜᱮ ᱛᱟᱹᱣ ᱤᱝᱨᱮᱡᱽ ᱠᱚ ᱩᱱ ᱥᱚᱢᱚᱭ ᱚᱱᱮᱠᱴᱟ ᱠᱚ ᱚᱞ ᱫᱚᱦᱚ ᱦᱚᱴᱚ ᱞᱮᱫ ᱛᱮ ᱱᱤᱛᱚᱜ ᱟᱵᱚ ᱚᱥᱛᱤᱛᱛᱚ, ᱡᱩᱫᱤᱭᱳ ᱠᱚ ᱥᱟᱥᱚᱱ ᱞᱮᱫ ᱵᱚᱱᱟ, ᱠᱤᱱᱛᱩ ᱚᱞ ᱦᱚᱸᱠᱚ ᱚᱞ ᱦᱚᱴᱚ ᱞᱮᱫ ᱜᱮᱭᱟ, ᱡᱚᱛᱚ ᱫᱚ ᱵᱟᱹᱲᱤᱡ ᱫᱚ ᱵᱟᱠᱚ ᱛᱟᱦᱮᱸ ᱞᱮᱱᱟ, ᱵᱩᱡᱽ ᱫᱟᱢ? ᱦᱮᱸ, ᱦᱮᱸ᱾ ᱦᱮᱸ, ᱡᱮᱢᱚᱱ ᱤᱧᱤᱧ ᱜᱚᱵᱮᱥᱚᱱᱟ ᱫᱟ ᱯᱤᱭᱳ ᱵᱩᱰᱤᱧᱟᱜ ᱥᱟᱱᱛᱟᱲ ᱢᱮᱰᱤᱥᱤᱱ᱾ ᱦᱮᱸ᱾ ᱦᱮᱸ᱾ ᱛᱟᱦᱞᱮ ᱥᱟᱱᱛᱟᱲ ᱢᱮᱰᱤᱥᱤᱱ ᱢᱮᱱᱛᱮ ᱥᱟᱱᱛᱟᱲ ᱠᱟᱛᱷᱟ ᱫᱚ ᱩᱱᱠᱩ ᱠᱚ ᱫᱚᱦᱚ ᱦᱚᱴᱚ ᱟᱠᱟᱫ ᱵᱚᱱᱟ᱾ ᱱᱤᱛᱚᱜ ᱱᱚᱣᱟ ᱠᱚᱨᱮᱱ ᱢᱟ ᱟᱵᱚ ᱢᱟ ᱡᱚᱝᱞᱤ, ᱵᱚᱱᱚᱵᱟᱥᱤ, ᱪᱩᱣᱟᱹᱲ ᱡᱟᱹᱛᱤ, ᱛᱚᱯᱚᱥᱤᱞᱤ ᱩᱯᱚᱡᱟᱹᱛᱤ, ᱟᱹᱫᱤᱵᱟᱹᱥᱤ, ᱟᱲᱮ ᱯᱟᱴᱮᱫ ᱠᱚ ᱧᱩᱢᱮᱫ ᱵᱚᱱᱟ ᱟᱵᱚ ᱵᱷᱟᱨᱚᱛ ᱨᱮ᱾ ᱧᱟᱢᱚᱜ ᱠᱟᱱᱟ, ᱦᱮᱸ᱾ ᱦᱮᱸ᱾ ᱟᱫᱚ ᱚᱱᱟᱛᱮ ᱥᱟᱱᱛᱟᱲ ᱞᱮᱠᱟ ᱠᱟᱛᱮ ᱟᱵᱚ ᱫᱚ ᱥᱟᱹᱨᱤ ᱫᱷᱚᱨᱚᱢ᱾ ᱦᱮᱸ᱾ ᱦᱮᱸ, ᱦᱮᱸ᱾ ᱟᱫᱚ ᱱᱚᱝᱠᱟ ᱢᱮᱱᱟᱜᱼᱟ᱾ ᱛᱟᱨᱯᱚᱨᱮ ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩ ᱟᱨᱚ ᱚᱞ ᱪᱤᱠᱤ ᱚᱰᱚᱠ ᱠᱮᱫ ᱛᱟᱵᱚᱱᱟ᱾ ᱦᱮᱸ᱾ ᱦᱮᱸ᱾ ᱟᱥᱚ? রান্না করতে তো? ঠিক আছে, ᱦᱮᱸ? ᱦᱮᱸ, ᱟᱫᱚ ᱱᱚᱜᱼᱚ ᱱᱚᱝᱠᱟ ᱠᱟᱛᱮ ᱟᱵᱚ ᱫᱚ ᱞᱟᱹᱲᱦᱟᱹᱭ, ᱟᱵᱚ ᱫᱚ ᱱᱤᱡᱮ ᱡᱟᱹᱛᱤ ᱠᱟᱱᱟ ᱵᱚᱱ ᱥᱚᱛᱚᱱᱛᱨᱚ, ᱦᱮᱸ, ᱟᱨ ᱦᱮᱸ, ᱥᱟᱱᱛᱟᱲ ᱞᱮᱠᱟ ᱠᱟᱛᱮ ᱟᱵᱚ ᱥᱟᱹᱨᱤ ᱥᱟᱹᱨᱤ ᱜᱮ, ᱢᱟᱱᱮ ᱡᱟᱦᱟᱸ ᱵᱚᱱ ᱫᱷᱚᱨᱚᱢ ᱫᱟᱲᱮ ᱠᱟᱫᱟ, ᱫᱤᱞ ᱢᱚᱱᱮ ᱡᱤᱣᱤ ᱨᱮ ᱟଘᱟᱛ ᱵᱮᱜᱷᱟᱛ ᱧᱟᱢ ᱠᱟᱛᱮ, ᱚᱱᱟᱜᱮ ᱟᱵᱚ ᱴᱷᱮᱱ ᱫᱚ ᱥᱟᱹᱨᱤ ᱫᱷᱚᱨᱚᱢ ᱫᱚ᱾ ᱦᱮᱸ, ᱦᱮᱸ, ᱦᱮᱸ᱾ ᱧᱮᱞ ᱢᱮ, ᱟᱵᱚ ᱦᱟᱱᱮ ᱢᱟᱹᱡᱷᱤ ᱟᱹᱨᱤ ᱮᱴᱟᱜ ᱟᱹᱫᱤᱵᱟᱹᱥᱤ, ᱮᱴᱟᱜ ᱜᱟᱛᱟᱠ ᱨᱮᱱ ᱦᱚᱲ ᱵᱟᱠᱚ ᱢᱟᱱᱟᱣᱟ᱾ ᱪᱮᱫ ᱢᱟᱹᱡᱷᱤ, ᱢᱟᱹᱡᱷᱤ? ᱮᱠ ᱥᱟᱞᱟ ᱢᱟᱹᱡᱷᱤ ᱫᱚ ᱥᱚᱵ ᱥᱟᱞᱟ ᱠᱚ ᱢᱟᱹᱡᱷᱤ ᱵᱚᱱ ᱛᱟᱦᱮᱱᱟ᱾ ᱦᱮᱸ, ᱦᱮᱸ᱾ ᱦᱮᱸ? ᱦᱮᱸ᱾ ᱟᱫᱚ ᱢᱟᱹᱡᱷᱤ ᱢᱟᱱᱮ ᱫᱚ ᱩᱱᱤ ᱫᱚ ᱥᱩᱯᱨᱤᱢᱳ ᱠᱟᱱᱟ᱾ ᱡᱩᱫᱤ ᱢᱤᱫᱴᱤᱡ ᱚᱧᱪᱚᱞ ᱨᱮᱱ ᱫᱚ ᱢᱤᱫᱴᱤᱡ ᱯᱨᱚᱫᱷᱟᱱᱮ ᱛᱟᱦᱮᱱᱟ, ᱟᱫᱚ ᱮᱠ ᱥᱟᱞᱟ ᱯᱨᱚᱫᱷᱟᱱ ᱫᱚ ᱥᱚᱵ ᱥᱟᱞᱟ ᱯᱨᱚᱫᱷᱟᱱᱮ ᱢᱮᱛᱟ ᱠᱚᱣᱟ? ᱵᱟᱝ ᱛᱚ᱾ ᱟᱫᱚ ᱟᱵᱚ ᱫᱚ ᱚᱱᱮ ᱡᱮ ᱟᱵᱚ ᱥᱟᱱᱛᱟᱲ ᱨᱮᱱ ᱢᱟᱹᱡᱷᱤ ᱢᱟᱱᱮ ᱮᱠ ᱥᱟᱞᱟ ᱢᱟᱹᱡᱷᱤ ᱫᱚ ᱥᱚᱵ᱾ ᱧᱮᱞ ᱢᱮ, ᱥᱮᱫᱟᱭ ᱨᱮᱱᱟᱜ ᱫᱚᱞᱤᱞ ᱠᱚᱨᱮ ᱫᱚ ᱩᱢᱩᱠ ᱢᱟᱹᱡᱷᱤ, ᱛᱩᱡᱩᱠ ᱢᱟᱹᱡᱷᱤ, ᱠᱩᱲᱤ ᱠᱚ ᱦᱮᱡ ᱫᱚ ᱢᱤᱡᱷᱟᱱ ᱠᱚ ᱚᱞᱮᱫ ᱠᱚ ᱛᱟᱦᱮᱱᱟ᱾ ᱦᱮᱸ, ᱦᱮᱸ, ᱦᱮᱸ᱾ ᱟᱫᱚ ᱚᱱᱟᱛᱮ ᱟᱵᱚ ᱫᱮᱞᱟ ᱥᱟᱱᱛᱟᱲ ᱞᱮᱠᱟ ᱠᱟᱛᱮ ᱥᱟᱹᱨᱤ ᱜᱮᱵᱚᱱ ᱢᱤᱫᱚᱜᱼᱟ, ᱥᱟᱹᱨᱤ ᱫᱷᱚᱨᱚᱢ᱾ ᱦᱮᱸ᱾ ᱦᱮᱸ᱾ ᱟᱨ ᱱᱚᱰᱮ ᱫᱚ ᱮᱲᱮ ᱵᱟᱹᱱᱩᱜ ᱛᱟᱵᱚᱱᱟ᱾ ᱱᱚᱝᱠᱟ ᱠᱟᱛᱮ ᱮᱲᱮ ᱫᱚ ᱵᱟᱹᱱᱩᱜ ᱛᱟᱵᱚᱱᱟ᱾ ᱦᱮᱸ, ᱥᱟᱱᱛᱟᱲᱟᱜ ᱫᱚ ᱮᱲᱮ ᱫᱚ ᱵᱟᱹᱱᱩᱜ ᱛᱟᱵᱚᱱ ᱜᱮᱭᱟ᱾ ᱦᱮᱸ᱾ ᱟᱫᱚ ᱢᱚᱴᱟᱢᱩᱴᱤᱧ ᱵᱩᱡᱷᱟᱹᱣ ᱦᱚᱪᱚ ᱫᱟᱲᱮ ᱠᱮᱫ ᱢᱮᱭᱟ᱾ ᱦᱳᱭ, ᱦᱮᱸ, ᱦᱮᱸ᱾ ᱟᱨ ᱚᱱᱟ ᱠᱷᱟᱹᱛᱤᱨ ᱛᱮᱜᱮ ᱤᱧ ᱫᱚ ᱛᱮᱦᱮᱧ ᱢᱚᱴᱟᱢᱩᱴᱤ 41 ᱵᱚᱪᱷᱚᱨᱤᱧ ᱞᱮᱵᱮᱫ ᱠᱮᱫ ᱛᱟᱵᱚᱱᱟ ᱱᱚᱣᱟ ᱥᱟᱱᱛᱟᱲ ᱡᱟᱹᱛᱤᱭᱟᱜ, ᱢᱟᱱᱮ, ᱫᱷᱚᱨᱚᱢ ᱜᱚᱵᱮᱥᱚᱱᱟ ᱨᱮ, ᱥᱟᱹᱨᱤ ᱫᱷᱚᱨᱚᱢ ᱨᱮ᱾ ᱦᱳᱭ ᱥᱮ? ᱦᱮᱸ᱾ ᱟᱫᱚ ᱱᱤᱛᱚᱜ ᱫᱚ ᱡᱟᱠ, ᱟᱥᱛᱮ ᱟᱥᱛᱮ ᱦᱚᱲ ᱠᱚ ᱵᱩᱡᱽ ᱤᱫᱤᱭᱮᱫ ᱛᱟᱵᱚᱱᱟ, ᱚᱠᱟᱴᱟᱜ ᱫᱚ ᱮᱲᱮ, ᱚᱠᱟᱴᱟᱜ ᱫᱚ ᱥᱟᱹᱨᱤ᱾ ᱦᱮᱸ᱾ ᱦᱮᱸ᱾ ᱟᱨ ᱟᱪᱪᱷᱟ, ᱢᱩᱪᱟᱹᱫ ᱨᱮ ᱥᱤᱫᱩ ᱠᱟᱹᱱᱩᱣᱟᱜ ᱠᱟᱛᱷᱟᱢ ᱨᱚᱲ ᱜᱚᱫ ᱠᱮᱫᱟ᱾ ᱦᱮᱸ, ᱦᱮᱸ᱾ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱚᱱᱟ ᱨᱮᱫᱚ ᱛᱤᱱᱟᱹᱜ ᱜᱟᱱ ᱯᱨᱚᱵᱷᱟᱵᱽ ᱯᱟᱲᱟᱣ ᱞᱮᱱᱟ ᱟᱵᱚ ᱥᱟᱹᱨᱤ ᱫᱷᱚᱨᱚᱢ ᱠᱚᱨᱮ ᱫᱚ? ᱯᱨᱚᱵᱷᱟᱵᱽ ᱫᱚ ᱢᱟᱱᱮ ᱪᱮᱫ ᱞᱮᱠᱟ? ᱢᱟᱱᱮ ᱚᱱᱟ ᱫᱚ ᱱᱤᱛᱚᱜ ᱫᱚ ᱵᱷᱚᱜᱽᱱᱟᱰᱤ ᱫᱚ ᱵᱤᱦᱟᱨ ᱥᱮ ᱡᱷᱟᱲᱠᱷᱚᱸᱰ ᱯᱟᱲᱟᱜ ᱠᱟᱱᱟ? ᱤᱧ ᱦᱚᱸ ᱩᱱᱟᱹᱜ ᱫᱚ ᱫᱤᱥᱟᱹ ᱵᱟᱹᱱᱩᱜ ᱛᱤᱧᱟᱹ᱾ ᱟᱪᱪᱷᱟ᱾ ᱵᱟᱝ, ᱢᱮᱱᱫᱟᱹᱧ ᱚᱱᱟ ᱡᱟᱦᱟᱸ ᱵᱷᱚᱜᱽᱱᱟᱰᱤ, ᱚᱱᱟ ᱫᱚ ᱡᱷᱟᱲᱠᱷᱚᱸᱰ ᱨᱟᱡᱽᱡᱚ ᱯᱟᱲᱟᱜ ᱠᱟᱱᱟ ᱥᱮ ᱵᱤᱦᱟᱨ ᱨᱟᱡᱽᱡᱚ ᱯᱟᱲᱟᱜ ᱠᱟᱱᱟ ᱱᱤᱛᱚᱜ? ᱡᱷᱟᱲᱠᱷᱚᱸᱰ ᱨᱟᱡᱽᱡᱚ, ᱱᱚᱣᱟ ᱥᱟᱦᱮᱵᱽᱜᱚᱸᱡᱽ ᱡᱮᱞᱟ᱾ ᱮᱠᱷᱚᱱ ᱯᱨᱚᱵᱷᱟᱵᱽ ᱫᱚ ᱦᱩᱭᱩᱜ ᱠᱟᱱᱟ, ᱧᱮᱞ ᱢᱮ, ᱥᱟᱱᱛᱟᱲ ᱛᱚ ᱠᱟᱱᱟ ᱥᱮ ᱩᱱᱠᱩ, ᱦᱮᱸ? ᱦᱮᱸ᱾ ᱟᱫᱚ ᱦᱚᱭᱛᱚ ᱱᱚᱣᱟ ᱫᱚ ᱱᱮᱴ ᱛᱮ ᱯᱟᱥᱱᱟᱣ ᱠᱟᱱᱟ, ᱤᱧ ᱫᱚᱧ ᱧᱮᱞ ᱫᱩᱧ ᱧᱮᱞ ᱟᱠᱟᱫ ᱜᱮᱭᱟ, ᱚᱱᱟ ᱨᱮᱱᱟᱜ ᱫᱩᱠᱠᱷᱚ ᱯᱨᱚᱠᱟᱥ ᱫᱚᱧ ᱞᱟᱹᱭ ᱟᱠᱟᱫ ᱜᱮᱭᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱟᱵᱚ ᱦᱚᱸᱛᱚ ᱦᱟᱱᱮ ᱞᱟᱡ ᱵᱟᱧᱪᱟᱣ ᱥᱟᱹᱨᱤ ᱫᱷᱚᱨᱚᱢ ᱨᱮ ᱡᱚᱛᱚ ᱦᱚᱲ ᱜᱮ ᱢᱮᱱᱟᱜ ᱵᱚᱱᱟ, ᱠᱟᱪᱷᱟ ᱠᱟᱪᱷᱤ ᱦᱚᱲ ᱫᱚ, ᱟᱨ ᱚᱱᱟ ᱦᱚᱸ ᱚᱱᱠᱟ ᱞᱮᱠᱟᱛᱮ ᱥᱟᱱᱛᱟᱲ ᱞᱮᱠᱟ ᱠᱟᱛᱮ ᱡᱩᱢᱤᱫ ᱢᱟ ᱵᱟᱹᱱᱩᱜ ᱵᱚᱱ ᱠᱷᱟᱹᱛᱤᱨ ᱛᱮ, ᱡᱮ ᱚᱱᱟ ᱫᱮᱱ ᱵᱚᱱ ᱜᱚᱲᱚ ᱜᱚᱯᱚᱲᱚᱜᱼᱟ᱾ ᱟᱫᱚ ᱱᱤᱛᱚᱜ ᱫᱚ ᱨᱟᱡᱽᱱᱤᱛᱤ ᱠᱚ ᱦᱟᱹᱴᱤᱧ ᱠᱟᱜ ᱵᱚᱱ ᱠᱷᱟᱹᱛᱤᱨ ᱛᱮ, ᱟᱫᱚ ᱤᱧ ᱡᱩᱫᱤ ᱢᱤᱫᱴᱟᱝ ᱤᱧ ᱨᱟᱡᱽᱱᱤᱛᱤᱭᱮᱫᱟ, ᱟᱢ ᱢᱤᱫᱴᱤᱡ, ᱛᱟᱦᱞᱮ ᱤᱧ ᱟᱢ ᱵᱟᱹᱧ ᱜᱚᱲᱚ ᱟᱢ ᱠᱟᱱᱟ ᱟᱨ ᱟᱢ ᱦᱚᱸ ᱤᱧ ᱵᱟᱢ ᱜᱚᱲᱚᱧ ᱠᱟᱱᱟ᱾ ᱱᱚᱜᱼᱚ ᱱᱚᱝᱠᱟ ᱞᱮᱠᱟ ᱠᱟᱛᱮ ᱜᱮ ᱦᱚᱭᱛᱚ ᱥᱩᱫᱷᱩ ᱥᱟᱹᱨᱤ ᱫᱷᱚᱨᱚᱢ ᱢᱚᱛᱚ ᱫᱚ ᱵᱟᱝ, ᱡᱚᱛᱚ ᱫᱷᱚᱨᱚᱢ ᱨᱮᱱ ᱜᱮ, ᱚᱠᱚᱭ ᱫᱚ ᱧᱮᱞᱟᱢ ᱠᱷᱨᱤᱥᱴᱟᱱ ᱫᱷᱚᱨᱚᱢ ᱨᱮᱦᱚᱸ ᱥᱟᱱᱛᱟᱲ ᱠᱚ ᱪᱟᱞᱟᱣ ᱠᱟᱱᱟ, ᱤᱥᱞᱟᱢ ᱫᱷᱚᱨᱚᱢ ᱨᱮᱦᱚᱸ ᱠᱚ ᱪᱟᱞᱟᱣ ᱠᱟᱱᱟ᱾ ᱦᱮᱸ, ᱟᱫᱚ ᱱᱚᱣᱟ ᱫᱚ ᱥᱟᱱᱛᱟᱲ ᱞᱮᱠᱟ ᱠᱟᱛᱮ ᱧᱮᱞ ᱦᱩᱭᱩᱜᱼᱟ, ᱥᱟᱱᱛᱟᱲ ᱞᱮᱠᱟ ᱠᱟᱛᱮ ᱥᱟᱹᱨᱤ ᱥᱟᱹᱨᱤ ᱟᱵᱚ ᱠᱚ ᱟᱜᱷᱟᱛ ᱵᱮᱜᱷᱟᱛᱮᱫ ᱵᱚᱱᱟ, ᱪᱚᱞᱚ ᱵᱚᱱ ᱢᱤᱫᱚᱜᱼᱟ ᱥᱟᱹᱨᱤ ᱥᱟᱹᱨᱤ᱾ ᱦᱮᱸ, ᱦᱮᱸ᱾ ᱦᱮᱸ, ᱱᱚᱣᱟ ᱫᱚ ᱤᱧ ᱫᱚ ᱫᱩᱠᱠᱷᱚ ᱯᱨᱚᱠᱟᱥ ᱫᱚ ᱩᱱ ᱫᱚᱧ ᱚᱞ ᱵᱟᱲᱟ ᱟᱠᱟᱫ ᱜᱮᱭᱟ, ᱞᱟᱹᱭ ᱟᱠᱟᱫ ᱜᱤᱭᱟᱹᱧ ᱯᱷᱮᱥᱵᱩᱠ ᱠᱚᱨᱮ᱾ ᱦᱮᱸ᱾ अंदर गाड़ी नहीं जाएगा। ᱟᱫᱚ ᱚᱱᱟ ᱫᱚ ᱵᱟᱹᱲᱤᱡ ᱜᱮᱠᱚ ᱠᱟᱹᱢᱤ ᱠᱟᱫᱟ᱾ ᱱᱚᱣᱟ ᱧᱮᱞ ᱢᱮ, ᱩᱱ ᱨᱮᱦᱚᱸ ᱠᱚ ᱥᱚᱦᱤᱫ ᱦᱚᱪᱚᱭᱮᱱᱟ ᱥᱟᱱᱛᱟᱲ ᱡᱟᱹᱛᱤ ᱞᱟᱹᱜᱤᱫ᱾ ᱦᱮᱸ᱾ ᱦᱮᱸ᱾ ᱟᱨ ᱱᱤᱭᱟᱹ ᱯᱚᱨᱮ, ᱩᱱᱠᱩ ᱯᱚᱨᱮ ᱦᱚᱸ ᱧᱮᱞ ᱢᱮ, ᱱᱚᱜᱼᱚᱭ ᱨᱟᱢᱮᱥᱣᱚᱨ ᱢᱩᱨᱢᱩ ᱜᱚᱢᱠᱮ, ᱩᱱᱠᱩ ᱨᱮᱱ ᱵᱚᱝᱥᱚᱫᱷᱚᱨ ᱟᱨᱚᱭ ᱥᱚᱦᱤᱫ ᱦᱚᱪᱚᱭᱮᱱᱟ ᱟᱵᱚ ᱛᱟᱦᱮᱱ ᱛᱮ᱾ ᱦᱮᱸ? ᱦᱮᱸ᱾ ᱛᱟᱦᱞᱮ ᱩᱱ ᱢᱟ ᱚᱞᱚᱜ ᱯᱟᱲᱦᱟᱜ ᱢᱟ ᱵᱟᱠᱚ ᱵᱟᱲᱟᱭ ᱠᱟᱱ ᱛᱟᱦᱮᱱᱟ᱾ ᱱᱤᱛᱚᱜ ᱚᱞᱚᱜ ᱯᱟᱲᱦᱟᱜ ᱛᱟᱦᱮᱸ ᱠᱟᱛᱮ ᱩᱱᱤᱭ ᱥᱚᱦᱤᱫ ᱮᱱᱟ ᱚᱱᱟ ᱵᱚᱝᱥᱚ ᱨᱮ᱾ ᱦᱮᱸ᱾ ᱛᱟᱦᱞᱮ ᱱᱚᱣᱟ ᱫᱚ ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱠᱚᱞᱚᱝᱠᱚ ᱵᱟᱝ? ᱦᱮᱸ? ᱦᱮᱸ ᱛᱚ᱾ ᱟᱫᱚ ᱚᱱᱟᱛᱮ ᱟᱵᱚ ᱥᱟᱱᱛᱟᱲ ᱞᱮᱠᱟ ᱠᱟᱛᱮ ᱡᱟᱦᱟᱸᱭ ᱡᱟᱦᱟᱸᱴᱟᱜ ᱜᱮ, ᱦᱟᱱᱮ ᱡᱮᱢᱚᱱ ᱦᱟᱱᱟ ᱤᱭᱟᱹ ᱨᱮ, ᱦᱟᱱᱮ ᱪᱮᱫ ᱠᱚ ᱢᱮᱛᱟᱜ ᱠᱟᱱᱟ, ᱩᱛᱛᱚᱨ ᱫᱤᱱᱟᱡᱽᱯᱩᱨ, ᱦᱟᱱᱮ ᱪᱚᱯᱲᱟ ᱨᱮ᱾ ᱦᱮᱸ, ᱦᱮᱸ᱾ ᱟᱵᱚᱨᱮᱱ ᱫᱚᱢᱮ ᱠᱚ ᱥᱮᱸᱜᱮᱞ ᱴᱷᱩ ᱠᱚᱫᱚ ᱠᱚ ᱴᱷᱩ ᱵᱟᱲᱟ ᱦᱚᱪᱚᱭᱮᱱᱟ᱾ ᱦᱮᱸ? ᱦᱮᱸ᱾ ᱟᱫᱚ ᱚᱸᱰᱮ ᱦᱚᱸᱧ ᱢᱮᱱᱫᱟ, ᱡᱮᱦᱮᱛᱩ ᱡᱟᱦᱟᱸ ᱞᱮᱠᱟᱜ ᱠᱟᱱ ᱜᱮᱵᱚᱱ, ᱢᱮᱱᱠᱷᱟᱱ ᱥᱟᱱᱛᱟᱲ ᱠᱟᱱᱟ ᱠᱚ, ᱜᱚᱲᱚ ᱵᱚᱱ ᱮᱢ ᱢᱟ᱾ ᱦᱮᱸ? ᱦᱮᱸ᱾ ᱧᱮᱞ ᱢᱟ, ᱤᱭᱩᱴᱩᱵᱽ ᱠᱚᱨᱮᱧ ᱟᱲᱟᱜ ᱟᱠᱟᱫ ᱜᱮᱭᱟ᱾ ᱦᱮᱸ, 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 ᱡᱮᱛᱮᱭᱟᱜ ᱜᱮ ᱤᱧ ᱤᱭᱩᱴᱩᱵᱽ ᱠᱚᱜᱮᱧ ᱧᱮᱞ ᱵᱟᱲᱟᱭ ᱜᱤᱭᱟᱹᱧ᱾ ᱦᱮᱸ᱾ ᱟᱫᱚ ᱚᱱᱟᱛᱮ ᱤᱧ ᱫᱚ ᱚᱱᱟᱛᱮ ᱚᱱᱟ ᱟᱴᱴᱤ ᱨᱚᱝ, ᱟᱫᱚᱧ ᱢᱮᱱᱫᱟ, ᱚᱱᱟ ᱨᱚᱝ ᱛᱮ ᱟᱵᱚ ᱫᱚ ᱠᱟᱹᱛ ᱞᱮᱠᱟ ᱠᱚ ᱛᱟᱯᱟᱢ ᱦᱚᱪᱚᱭᱮᱫ ᱵᱚᱱᱟ᱾ ᱦᱮᱸ, ᱦᱮᱸ, ᱦᱮᱸ᱾ ᱟᱫᱚ ᱥᱟᱱᱛᱟᱲ ᱞᱮᱠᱟ ᱠᱟᱛᱮ ᱜᱮ ᱵᱟᱭ ᱢᱤᱫ ᱦᱚᱪᱚ ᱟᱢᱟ᱾ ᱦᱮᱸ᱾ ᱟᱫᱚ ᱡᱚᱠᱷᱚᱱ ᱜᱮ ᱥᱟᱱᱛᱟᱲ ᱞᱮᱠᱟ ᱠᱟᱛᱮ ᱵᱟᱢ ᱢᱤᱫ ᱫᱟᱲᱮᱭᱟᱜ ᱠᱟᱱᱟ, ᱢᱟᱱᱮ ᱟᱢ ᱵᱩᱡᱽ ᱠᱟᱜ ᱢᱮ, ᱤᱧ ᱫᱚ ᱠᱳᱱᱳ ᱮᱴᱟᱜ ᱡᱟᱹᱛᱤᱭᱟᱜ ᱛᱷᱩᱛᱩᱧ ᱪᱟᱴᱚᱜ ᱟᱠᱟᱫᱟ᱾ ᱦᱮᱸ᱾ ᱡᱟᱨ ᱡᱚᱱᱱᱮ ᱛᱮ ᱥᱟᱱᱛᱟᱲᱟᱜ ᱫᱩᱠ ᱨᱮ ᱤᱧ ᱥᱟᱱᱛᱟᱲ ᱞᱮᱠᱟ ᱠᱟᱛᱮ ᱵᱟᱹᱧ ᱜᱚᱲᱚ ᱫᱟᱲᱮᱭᱟᱜ ᱠᱟᱱᱟ, ᱠᱟᱨᱚᱱ ᱮᱴᱟᱜ ᱡᱟᱹᱛᱤᱭᱟᱜ ᱛᱷᱩᱛᱩᱧ ᱪᱟᱴᱚᱜ ᱟᱠᱟᱫ ᱫᱚ᱾ ᱦᱮᱸ᱾ ᱦᱮᱸ᱾ ᱥᱟᱹᱨᱤ ᱥᱮ ᱮᱲᱮ ᱞᱟᱹᱭ ᱢᱮ᱾ ᱛᱮᱦᱮᱧ ᱡᱮ ᱥᱟᱱᱛᱟᱲᱟᱜ ᱵᱤᱯᱚᱫ ᱨᱮ ᱥᱟᱱᱛᱟᱲ ᱵᱟᱵᱚᱱ ᱜᱚᱲᱚᱜ ᱠᱟᱱᱟ, ᱛᱟᱦᱞᱮ ᱡᱟᱦᱟᱸᱭ ᱥᱟᱱᱛᱟᱲ ᱦᱩᱭ ᱠᱟᱛᱮ ᱥᱟᱱᱛᱟᱲᱟᱜ ᱵᱤᱯᱚᱫ ᱨᱮ ᱵᱟᱭ ᱜᱚᱲᱚᱜ ᱠᱟᱱᱟ, ᱩᱱᱤ ᱧᱮᱞ ᱢᱮ ᱡᱟᱦᱟᱱᱟᱜ ᱨᱚᱝ ᱨᱮᱜᱮ ᱩᱱᱤ ᱚᱱᱟ ᱨᱚᱝ ᱨᱮᱱᱟᱜ ᱫᱚᱞ ᱨᱮᱱᱟᱜ ᱛᱷᱩᱛᱩᱭ ᱪᱟᱴᱚᱜ ᱠᱟᱫᱟ, ᱢᱟᱱᱮ ᱩᱱᱠᱩᱣᱟᱜ ᱠᱟᱛᱷᱟ ᱛᱮᱭ ᱫᱩᱲᱩᱵ ᱛᱤᱸᱜᱩᱱᱟ᱾ ओ ड्राइवर साहब, अंदर गाड़ी नहीं जाएगा। ए ड्राइवर साहब, अंदर गाड़ी नहीं जाएगा। ठीक है, ठीक है। ᱦᱮᱸ, ᱦᱮᱸ᱾ ᱛᱟᱦᱞᱮ ᱜᱚᱝᱠᱮ, ᱤᱱᱠᱟᱹ ᱜᱮ ᱞᱟᱝ ᱜᱟᱞᱢᱟᱨᱟᱣᱟ᱾ ᱦᱳᱭ, ᱴᱷᱤᱠ ᱜᱮᱞᱟᱝ ᱧᱟᱯᱟᱢᱟ᱾ ᱱᱤᱛᱚᱜ ᱰᱤᱭᱩᱴᱤ ᱨᱮ ᱦᱤᱱᱟᱹᱧᱟ, ᱯᱚᱨᱮ ᱨᱮ ᱧᱟᱯᱟᱢ ᱦᱩᱭᱩᱜᱼᱟ᱾ ᱦᱮᱸ, ᱢᱟ ᱱᱤᱛᱚᱜ ᱞᱮᱠᱟ ᱫᱚ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ ᱢᱟ᱾ ᱦᱳᱭ, ᱢᱟ ᱡᱚᱦᱟᱨ, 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 ᱡᱚᱦᱟᱨ᱾ ᱦᱮᱸ, ᱦᱮᱸ, ᱦᱮᱸ᱾ ᱥᱮ ᱥᱟᱫᱷᱤᱱ ᱯᱨᱚᱪᱟᱨᱚᱠ ᱜᱚᱵᱮᱥᱚᱠ ᱴᱤᱠᱨᱟᱢ ᱦᱮᱢᱵᱨᱚᱢ ᱯᱟᱦᱴᱟ ᱥᱮᱱ ᱠᱷᱚᱱ ᱥᱟᱱᱟᱢ ᱫᱷᱟᱹᱨᱛᱤ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱢᱟᱨᱟᱝ ᱠᱚᱫᱚ ᱚᱛ ᱡᱟᱯᱟᱜ ᱥᱟᱹᱨᱤ ᱫᱷᱚᱨᱚᱢ, ᱞᱟᱥᱟᱲ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱮᱱᱟᱜ ᱥᱟᱹᱨᱤ ᱫᱷᱚᱨᱚᱢ ᱥᱟᱹᱨᱤ ᱥᱚᱦᱟᱜᱽ ᱫᱚ ᱩᱪᱟᱹᱲ ᱠᱟᱛᱮᱫ ᱛᱮᱦᱮᱧ 1 ᱥᱮᱯᱴᱮᱢᱵᱚᱨ 2024, ᱯᱨᱚᱛᱤ ᱨᱚᱵᱤᱵᱟᱨ ᱨᱚᱵᱤᱵᱟᱨ ᱟᱞᱮ ᱱᱚᱰᱮ ᱥᱟᱹᱨᱤ ᱫᱷᱚᱨᱚᱢ ᱠᱚᱵᱨᱟ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱥᱟᱹᱨᱤ ᱫᱷᱚᱨᱚᱢ ᱥᱮᱵᱟ ᱥᱚᱵᱚᱨ ᱵᱟᱡᱟᱨ ᱨᱮ ᱥᱟᱹᱨᱤ ᱫᱷᱚᱨᱚᱢ ᱥᱟᱹᱨᱤ ᱥᱮᱵᱟ, ᱥᱟᱹᱨᱤ ᱫᱷᱚᱨᱚᱢ ᱯᱤᱭᱳ ᱵᱩᱰᱤᱭᱟᱜ ᱥᱟᱱᱛᱟᱲ ᱢᱮᱰᱤᱥᱤᱱ ᱨᱟᱱ ᱞᱮ ᱮᱢ ᱮᱫᱟ᱾ ᱱᱚᱜᱼᱚᱭ ᱥᱟᱹᱨᱤ ᱫᱷᱚᱨᱚᱢ ᱫᱟᱠᱟ ᱦᱳᱴᱮᱞ ᱛᱮᱦᱮᱧ ᱫᱚᱞᱮ ᱩᱫᱽᱵᱳᱫᱚᱱ ᱠᱮᱫᱟ᱾ ᱱᱚᱜᱼᱚᱭ ᱯᱮ ᱧᱮᱞ ᱮᱫᱟ ᱥᱟᱹᱨᱤ ᱫᱷᱚᱨᱚᱢ ᱫᱟᱠᱟ ᱦᱳᱴᱮᱞ, ᱥᱟᱹᱨᱤ ᱫᱷᱚᱨᱚᱢ ᱫᱟᱠᱟ ᱦᱳᱴᱮᱞ ᱨᱮ ᱫᱟᱠᱟ ᱵᱚᱱ ᱡᱚᱢ ᱮᱫᱟ, ᱨᱟᱱ ᱵᱚᱱ ᱡᱚᱢ ᱮᱫᱟ, ᱵᱷᱮᱥᱚᱡᱚ ᱩᱫᱽᱫᱟᱱ, ᱦᱮᱸ, ᱥᱟᱱᱟᱢ ᱞᱮᱠᱟᱱᱟᱜ ᱠᱟᱹᱢᱤ ᱠᱟᱹᱥᱱᱤ ᱱᱚᱝᱠᱟ ᱜᱮ ᱠᱚᱢ ᱯᱚᱭᱥᱟ ᱛᱮ᱾ ᱮᱱ ᱦᱤᱞᱳᱜ ᱫᱚ ᱱᱚᱣᱟ ᱟᱞᱮ ᱥᱟᱹᱨᱤ ᱫᱷᱚᱨᱚᱢ ᱠᱚᱵᱨᱟ ᱜᱩᱨᱩ ᱴᱷᱟᱹᱠᱩᱨ ᱥᱮᱵᱟᱥᱨᱚᱢ ᱠᱷᱚᱱ ᱥᱟᱹᱨᱤ ᱫᱷᱚᱨᱚᱢ ᱯᱤᱭᱳ ᱵᱩᱰᱤᱭᱟᱜ ᱥᱟᱱᱛᱟᱲ ᱢᱮᱰᱤᱥᱤᱱ, ᱫᱮᱞᱟ ᱟᱵᱚ ᱱᱚᱣᱟ ᱵᱷᱮᱥᱚᱡᱚ ᱵᱟᱜᱟᱱ ᱵᱚᱱ ᱵᱮᱱᱟᱣᱟ᱾ 950 ᱴᱤ ᱫᱟᱨᱮ ᱱᱟᱹᱲᱤ ᱡᱟᱦᱟᱸ ᱯᱤᱭᱳ ᱵᱩᱰᱤ ᱥᱟᱱᱛᱟᱲ ᱢᱮᱰᱤᱥᱤᱱ ᱚᱞ ᱦᱚᱴᱚ ᱟᱠᱟᱫᱼᱟ ᱱᱚᱣᱟ, ᱮᱵᱚᱝ ᱟᱨᱚ ᱵᱚᱱ ᱧᱮᱞᱟ ᱥᱟᱹᱨᱤ ᱫᱷᱚᱨᱚᱢ ᱢᱤᱥᱚᱱ ᱵᱤᱫᱽᱫᱟᱹᱜᱟᱲ ᱨᱮ ᱱᱮᱥ ᱫᱚ ᱟᱨ 10 ᱡᱚᱱ ᱜᱤᱫᱽᱨᱟᱹ ᱯᱷᱨᱤ ᱛᱮᱞᱮ ᱫᱚᱦᱚ ᱠᱚᱣᱟ, ᱥᱩᱫᱷᱩ ᱫᱟᱠᱟ ᱡᱚᱢ ᱞᱮ ᱮᱢᱟ ᱠᱚᱣᱟ, ᱥᱩᱫᱷᱩ ᱯᱮ ᱮᱢᱟ ᱜᱟᱨᱡᱮᱱ ᱫᱚ ᱠᱷᱟᱛᱟ, ᱠᱟᱹᱞᱤ, ᱠᱚᱞᱚᱢ, ᱛᱮᱞ, ᱥᱩᱱᱩᱢ, ᱥᱟᱵᱟᱱ᱾ ᱦᱮᱸ, ᱱᱩᱠᱩ 10 ᱡᱚᱱ ᱜᱤᱫᱽᱨᱟᱹᱣᱟᱜ ᱱᱚᱣᱟ ᱥᱟᱹᱨᱤ ᱫᱷᱚᱨᱚᱢ ᱠᱚᱵᱨᱟ ᱜᱩᱨᱩ ᱴᱷᱟᱹᱠᱩᱨ ᱥᱮᱵᱟᱥᱨᱚᱢ ᱡᱚᱢ ᱛᱮᱫ ᱮ ᱮᱢᱟᱭ᱾ ᱛᱚ ᱥᱟᱱᱟᱢ ᱠᱚᱜᱮ ᱢᱟ ᱱᱮᱦᱚᱨ ᱛᱟᱦᱮᱱ ᱠᱟᱱᱟ, ᱯᱨᱚᱛᱤ ᱨᱚᱵᱤᱵᱟᱨ ᱨᱚᱵᱤᱵᱟᱨ ᱱᱚᱝᱠᱟ ᱜᱮ ᱱᱚᱣᱟ ᱥᱟᱹᱨᱤ ᱫᱷᱚᱨᱚᱢ ᱫᱟᱠᱟ ᱦᱳᱴᱮᱞ ᱨᱮ ᱫᱟᱠᱟ ᱵᱚᱱ ᱡᱚᱢᱟ᱾ ᱪᱮᱫ ᱞᱮᱠᱟ ᱠᱟᱛᱮ ᱵᱷᱮᱥᱚᱡᱚ ᱪᱟᱥ ᱠᱟᱛᱮ ᱩᱛᱩ ᱫᱟᱠᱟ ᱞᱮ ᱵᱮᱱᱟᱣ ᱮᱫᱟ ᱮᱵᱚᱝ ᱪᱟᱥ ᱫᱟᱞᱮ, ᱱᱚᱣᱟ ᱠᱚ ᱡᱚᱛᱚ ᱞᱮ ᱩᱫᱩᱜ ᱮᱫᱟ᱾ ᱨᱟᱱ ᱠᱚᱦᱚᱸ ᱯᱮ ᱧᱮᱞ ᱧᱟᱢᱮᱫ ᱛᱟᱵᱚᱱᱟ᱾ ᱮᱵᱚᱝ ᱡᱟᱦᱟᱸ ᱮᱢᱱᱤ ᱫᱤᱱ ᱨᱮ ᱡᱟᱦᱟᱸ ᱯᱚᱭᱥᱟ ᱠᱚ ᱠᱷᱚᱨᱚᱪᱟ, ᱚᱱᱟ ᱫᱚ ᱚᱨᱫᱷᱮᱠ ᱯᱚᱭᱥᱟ ᱛᱮ ᱮᱱ ᱦᱤᱞᱳᱜ ᱛᱮ, ᱡᱟᱦᱟᱸ ᱵᱚᱛᱚᱞ ᱮᱢᱱᱤ ᱫᱤᱱ ᱨᱮᱫᱚ 200 ᱴᱟᱠᱟ ᱠᱟᱛᱮ ᱠᱚ ᱟᱹᱠᱷᱨᱤᱧᱮᱫ ᱛᱟᱞᱮᱭᱟ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱟᱦᱮᱵᱽ ᱨᱮᱱᱟᱜ ᱥᱟᱹᱨᱤ ᱫᱷᱚᱨᱚᱢ ᱪᱤᱭᱳᱨ ᱨᱮ ᱥᱟᱱᱛᱟᱲ ᱢᱮᱰᱤᱥᱤᱱ᱾ ᱢᱮᱱᱠᱷᱟᱱ ᱨᱚᱵᱤᱵᱟᱨ ᱫᱚ 100 ᱴᱟᱠᱟ ᱛᱮᱯᱮ ᱧᱟᱢ ᱮᱫᱟ᱾ ᱢᱟ ᱮᱱᱠᱷᱟᱱ ᱥᱟᱱᱟᱢ ᱠᱚᱜᱮ ᱱᱮᱣᱛᱟ ᱛᱟᱦᱮᱸᱭᱮᱱᱟ, ᱯᱨᱚᱛᱤ ᱨᱚᱵᱤᱵᱟᱨ ᱨᱚᱵᱤᱵᱟᱨ ᱜᱮ ᱟᱵᱚ ᱫᱮᱞᱟ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ, ᱱᱚᱰᱮ ᱵᱚᱱ ᱦᱤᱡᱩᱜ ᱢᱟ ᱨᱚᱵᱤᱵᱟᱨ ᱨᱚᱵᱤᱵᱟᱨ᱾ ᱦᱚᱨ ᱫᱤᱥᱟᱹᱧ ᱞᱟᱹᱭᱮᱫ ᱛᱟᱵᱚᱱᱟ, ᱯᱩᱨᱩᱞᱤᱭᱟᱹ ᱠᱷᱚᱱ ᱵᱟᱥ ᱛᱮ ᱵᱟᱱᱫᱟᱱ ᱵᱟᱥ ᱥᱴᱮᱱᱰ, ᱵᱟᱸᱠᱩᱲᱟ ᱠᱷᱚᱱ ᱵᱟᱥ ᱛᱮ ᱵᱟᱱᱫᱟᱱ ᱵᱟᱥ ᱥᱴᱮᱱᱰ, ᱡᱷᱟᱲᱜᱨᱟᱢ ᱠᱷᱚᱱ ᱵᱟᱥ ᱛᱮ ᱵᱟᱱᱫᱟᱱ ᱵᱟᱥ ᱥᱴᱮᱱᱰ, ᱴᱟᱴᱟ ᱠᱷᱚᱱ ᱵᱟᱥ ᱛᱮ ᱵᱟᱱᱫᱟᱱ ᱵᱟᱥ ᱥᱴᱮᱱᱰ, ᱛᱟᱨᱯᱚᱨᱮ ᱠᱳᱞᱠᱟᱛᱟ ᱠᱷᱚᱱ ᱵᱟᱥ ᱛᱮ ᱵᱟᱥ ᱥᱴᱮᱱᱰ, ᱫᱩᱨᱜᱟᱯᱩᱨ ᱵᱚᱨᱫᱷᱚᱢᱟᱱ ᱠᱷᱚᱱ ᱵᱟᱥ ᱛᱮ ᱵᱟᱱᱫᱟᱱ ᱵᱟᱥ ᱥᱴᱮᱱᱰ, ᱟᱨ ᱵᱟᱱᱫᱟᱱ ᱵᱟᱥ ᱥᱴᱮᱱᱰ ᱠᱷᱚᱱ ᱫᱚᱠᱠᱷᱤᱱ ᱥᱮᱱ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ 3 ᱠᱤᱞᱳᱢᱤᱴᱟᱨ᱾ ᱢᱟ ᱮᱱᱠᱷᱟᱱ ᱢᱩᱪᱟᱹᱫ ᱨᱮ ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢᱯᱩᱨ ᱯᱟᱦᱴᱟ ᱥᱮᱱ ᱠᱷᱚᱱ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱤᱧ ᱪᱟᱞᱟᱜ ᱵᱚᱱᱟ, ᱱᱮᱣᱛᱟ ᱛᱟᱦᱮᱸᱭᱮᱱᱟ᱾ ᱥᱟᱱᱟᱢ ᱠᱚᱜᱮ ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱯᱨᱚᱛᱤ ᱨᱚᱵᱤᱵᱟᱨ ᱨᱚᱵᱤᱵᱟᱨ ᱟᱞᱮ ᱱᱚᱰᱮ ᱯᱚᱥᱪᱤᱢ ᱵᱟᱝᱞᱟ ᱯᱩᱨᱩᱞᱤᱭᱟᱹ ᱡᱮᱞᱟ ᱵᱟᱱᱫᱟᱱ ᱛᱷᱟᱱᱟ ᱥᱚᱵᱚᱨ ᱵᱟᱡᱟᱨ ᱟᱛᱳ ᱨᱮ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱠᱚᱵᱤᱨᱟᱡᱽ ᱥᱨᱤᱢᱚᱛᱤ ᱫᱷᱟᱱᱤ ᱦᱮᱢᱵᱨᱚᱢᱟᱜ ᱥᱚᱢᱯᱟᱫᱤᱠᱟ ᱟᱜ ᱠᱚᱵᱤᱨᱟᱡᱤ ᱛᱮ ᱱᱚᱰᱮ ᱯᱨᱚᱛᱤ ᱨᱚᱵᱤᱵᱟᱨ ᱜᱮ ᱱᱚᱰᱮ ᱥᱟᱹᱨᱤ ᱫᱷᱚᱨᱚᱢ ᱥᱟᱹᱨᱤ ᱥᱮᱵᱟ, ᱯᱤᱭᱳ ᱵᱚᱰᱤᱭᱟᱜ ᱥᱟᱱᱛᱟᱞ ᱢᱮᱰᱤᱥᱤᱱ ᱠᱷᱩᱵ ᱠᱚᱢ ᱯᱚᱭᱥᱟ ᱛᱮ ᱪᱤᱠᱤᱛᱥᱟ ᱞᱮ ᱮᱢᱚᱜ ᱠᱟᱱᱟ᱾ ᱟᱨ ᱥᱟᱹᱨᱤ ᱫᱷᱚᱨᱚᱢ ᱥᱟᱱᱛᱟᱞ ᱢᱮᱰᱤᱥᱤᱱ ᱨᱮᱱᱟᱜ ᱦᱚᱸ ᱟᱞᱳᱪᱚᱱᱟ ᱮᱱ ᱦᱤᱞᱳᱜ ᱪᱟᱞᱟᱣ ᱦᱩᱭᱩᱜ ᱠᱟᱱᱟ᱾ ᱛᱚ ᱛᱚ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱛᱟᱞᱟ ᱛᱮᱵᱚᱱ ᱵᱟᱲᱟᱭ ᱧᱟᱢ ᱮᱫᱟ, 2006 ᱥᱟᱞ 17 ᱡᱩᱱ ᱛᱟᱹᱨᱤᱠᱷ ᱨᱮ ᱠᱳᱞᱠᱟᱛᱟ ᱦᱟᱣᱲᱟ ᱨᱮ ᱱᱚᱣᱟ ᱢᱤᱫᱴᱮᱱ ᱥᱚᱨᱠᱟᱨᱤ ᱜᱚᱛᱚ ᱵᱷᱟᱵᱽᱛᱮ ᱩᱱᱨᱮᱱ ᱥᱚᱨᱠᱟᱨ, ᱵᱟᱢᱯᱷᱨᱚᱱᱴ ᱥᱚᱨᱠᱟᱨᱟᱜ ᱤᱭᱟᱹᱛᱮ ᱱᱚᱣᱟ ᱥᱮᱢᱤᱱᱟᱨ ᱞᱮᱫᱟ ᱠᱚ᱾ ᱱᱚᱣᱟ ᱛᱚᱛᱛᱷᱚ ᱫᱚ ᱮᱢᱟᱫᱤᱧ ᱛᱟᱦᱮᱱᱟ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ, ᱱᱚᱣᱟ